ᱡᱤᱥᱩ, ᱫᱩᱠ ᱛᱮ ᱦᱩᱭᱩᱜ ᱨᱮᱦᱚᱸ, ᱨᱟᱜ ᱨᱟᱜ ᱛᱮᱜᱮ᱾ ᱮᱱᱨᱮᱦᱚᱸ ᱠᱷᱟᱹᱛᱤᱨ ᱛᱮ ᱥᱤᱧ ᱧᱤᱫᱟᱹ ᱠᱚᱭ ᱡᱚᱝᱟ ᱟᱢ᱾ ᱛᱤᱱ ᱫᱤᱱ ᱜᱟᱱ, ᱳ ᱯᱨᱤᱭᱟᱹ, ᱱᱚᱸᱰᱮᱢ ᱫᱚᱦᱚ? ᱥᱮᱨᱢᱟᱣᱟᱜ ᱡᱚᱢᱟᱜ ᱛᱮ ᱵᱤ ᱚᱪᱚᱧ ᱢᱮ᱾ ᱫᱤᱱ ᱦᱤᱞᱳᱜ ᱡᱟᱹᱨᱩᱲᱚᱜ ᱫᱟᱲᱮ ᱟᱨ ᱜᱚᱲᱚ ᱛᱮ ᱟᱢ ᱴᱷᱮᱱ, ᱮ ᱤᱥᱚᱨ ᱛᱤᱧ, ᱟᱨ ᱛᱮ ᱠᱤᱥᱩᱱ᱾ ᱟᱯᱮ ᱥᱟᱱᱟᱢ ᱠᱚ ᱤᱧ ᱥᱮᱫ ᱠᱷᱚᱱ ᱢᱟᱱᱚᱛ ᱡᱚᱦᱟᱨ ᱤᱧ ᱮᱢᱟᱯᱮ ᱠᱟᱱᱟ ᱟᱨ ᱛᱮᱦᱮᱧᱟᱜ ᱱᱚᱣᱟ ᱯᱨᱳᱜᱨᱟᱢ ᱨᱮᱧ ᱟᱛᱟᱝ ᱮᱫ ᱯᱮ ᱠᱟᱱᱟ᱾ ᱤᱥᱚᱨᱟᱜ ᱫᱟᱭᱟᱛᱮ ᱟᱨᱦᱚᱸ ᱟᱵᱚ ᱫᱚ ᱟᱹᱛ ᱵᱚᱱ ᱧᱟᱢ ᱟᱠᱟᱫᱟ, ᱡᱮᱢᱚᱱ ᱟᱵᱚ ᱫᱚ ᱤᱥᱚᱨᱟᱜ ᱠᱟᱛᱷᱟ ᱠᱷᱚᱱ ᱵᱚᱱ ᱜᱟᱞᱢᱟᱨᱟᱣ, ᱟᱨ ᱱᱚᱣᱟ ᱫᱚ ᱟᱹᱰᱤ ᱡᱟᱹᱨᱩᱲ ᱜᱮ ᱛᱟᱵᱚᱱᱟ᱾ ᱮᱱᱛᱮ ᱛᱤᱱᱨᱮ ᱟᱵᱚ ᱫᱚ ᱯᱨᱚᱵᱷᱩᱣᱟᱜ ᱠᱟᱛᱷᱟ ᱠᱚ ᱡᱟᱣ ᱜᱮᱵᱚᱱ ᱟᱸᱡᱚᱢᱟ ᱟᱨ ᱱᱚᱝᱠᱟᱱ ᱯᱨᱳᱜᱨᱟᱢ ᱨᱮ ᱡᱟᱣ ᱜᱮᱵᱚᱱ ᱥᱮᱞᱮᱫᱚᱜᱼᱟ, ᱟᱵᱚ ᱫᱚ ᱯᱨᱚᱵᱷᱩ ᱥᱩᱨ ᱨᱮᱵᱚᱱ ᱛᱟᱦᱮᱸ ᱫᱟᱲᱮᱭᱟᱜᱼᱟ ᱟᱨ ᱩᱱᱤ ᱨᱮ ᱵᱮᱱᱟᱣ ᱟᱠᱟᱭ ᱵᱚᱱ ᱛᱟᱦᱮᱱᱟ᱾ ᱡᱩᱫᱤ ᱟᱵᱚ ᱫᱚ ᱤᱥᱚᱨᱟᱜ ᱠᱟᱛᱷᱟ ᱠᱚ ᱵᱟᱵᱚᱱ ᱟᱸᱡᱚᱢ ᱠᱷᱟᱱ ᱟᱨ ᱱᱚᱝᱠᱟᱱ ᱯᱨᱳᱜᱨᱟᱢ ᱨᱮ ᱵᱟᱵᱚᱱ ᱥᱮᱞᱮᱫᱚᱜ ᱠᱷᱟᱱ, ᱛᱚᱵᱮ ᱯᱨᱚᱵᱷᱩ ᱠᱷᱚᱱ ᱟᱵᱚ ᱫᱚᱵᱚᱱ ᱥᱟᱺᱜᱤᱧ ᱫᱟᱲᱮᱭᱟᱜᱼᱟ᱾ ᱟᱫᱚ ᱚᱱᱟᱛᱮ ᱛᱮᱦᱮᱧᱟᱜ ᱱᱚᱣᱟ ᱟᱹᱛ ᱧᱩᱛᱩᱢ ᱛᱮ ᱤᱥᱚᱨᱟᱜ ᱥᱟᱨᱦᱟᱣ ᱦᱩᱭ ᱠᱚᱜ ᱛᱟᱭ ᱢᱟ᱾ ᱫᱮᱞᱟ ᱟᱫᱚ ᱞᱟᱦᱟ ᱥᱮᱫ ᱪᱟᱞᱟᱜ ᱞᱟᱹᱜᱤᱫ ᱟᱵᱚ ᱫᱚᱵᱚᱱ ᱠᱚᱭᱟ ᱢᱟᱲᱟᱝ ᱨᱮ, ᱟᱨ ᱯᱨᱚᱵᱷᱩᱣᱟᱜ ᱛᱤᱨᱮ ᱥᱟᱨᱮᱡ ᱥᱚᱢᱚᱭ ᱠᱚᱵᱚᱱ ᱡᱤᱢᱟᱹᱭᱟ᱾ ᱫᱮᱞᱟ ᱵᱚᱱ ᱠᱚᱭᱟ᱾ ᱥᱟᱱᱟᱢ ᱫᱟᱲᱮᱭᱟᱱ ᱯᱨᱚᱵᱷᱩ ᱤᱥᱚᱨ, ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ᱾ ᱟᱢ ᱱᱚᱣᱟ ᱟᱢᱟᱜ ᱫᱟᱭᱟᱛᱮ ᱛᱮᱦᱮᱧᱟᱜ ᱫᱤᱱ ᱞᱮ ᱧᱮᱞ ᱠᱟᱫᱟ, ᱥᱮᱞᱮ ᱢᱮᱱᱟ, ᱱᱚᱣᱟ ᱟᱹᱛ ᱞᱮ ᱧᱟᱢ ᱠᱟᱫᱟ, ᱚᱱᱟ ᱤᱭᱟᱹᱛᱮ ᱟᱹᱰᱤ ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ᱾ ᱠᱚᱭᱮᱫ ᱠᱟᱱᱟᱞᱮ ᱵᱟᱵᱟ, ᱛᱮᱦᱮᱧᱟᱜ ᱱᱚᱣᱟ ᱟᱢᱟᱜ ᱠᱟᱛᱷᱟ ᱠᱷᱚᱱ ᱜᱟᱞᱢᱟᱨᱟᱣ ᱨᱮ ᱟᱞᱮ ᱡᱚᱛᱚ ᱠᱚ ᱵᱷᱚᱨ ᱞᱮᱢᱮ, ᱟᱢᱨᱮᱱ ᱜᱩᱛᱤ ᱞᱟᱲ ᱪᱟᱲᱮ ᱢᱮ, ᱟᱸᱡᱚᱢ ᱡᱚᱛᱚ ᱠᱚᱜᱮ ᱵᱷᱚᱨ ᱠᱚᱢᱮ᱾ ᱮ ᱤᱥᱚᱨ ᱵᱟᱵᱟ, ᱚᱠᱚᱴᱟᱜ ᱛᱟᱹᱠᱤᱡᱚᱜ ᱵᱟᱝ ᱜᱟᱱᱚᱜ ᱠᱷᱚᱱ ᱟᱢ ᱫᱚ ᱵᱟᱧᱪᱟᱣ ᱟᱠᱷᱟᱭ ᱫᱚᱦᱚ ᱞᱮᱢᱮ᱾ ᱡᱚᱛᱚ ᱟᱢᱟᱜ ᱛᱤᱨᱮᱜᱮ ᱞᱮ ᱡᱤᱢᱟᱹ ᱠᱮᱫᱟ᱾ ᱦᱩᱰᱤᱧ ᱱᱮᱦᱚᱨ ᱠᱚ ᱟᱸᱡᱚᱢ ᱵᱟᱵᱟ, ᱪᱮᱫ ᱡᱤᱥᱩ ᱧᱩᱛᱩᱢ ᱛᱮ ᱟᱸᱡᱚᱢ ᱛᱟᱞᱮ ᱢᱮ᱾ ᱟᱢᱮᱱ᱾ ᱴᱷᱤᱠ ᱜᱮᱭᱟ, ᱛᱮᱦᱮᱧ ᱫᱚᱵᱚᱱ ᱜᱟᱞᱢᱟᱨᱟᱣᱟ ᱢᱟᱹᱥᱤ ᱥᱟᱶ ᱵᱤᱥᱣᱟᱹᱥᱤᱭᱟᱜ ᱥᱚᱢᱵᱚᱱᱫᱷ ᱟᱨ ᱫᱟᱹᱭᱤᱠ, ᱱᱚᱣᱟ ᱵᱚᱦᱚᱜ ᱠᱟᱛᱷᱟ ᱥᱟᱞᱟᱜ᱾ ᱦᱮᱸ? ᱢᱟᱹᱥᱤ ᱥᱟᱶ ᱵᱤᱥᱣᱟᱹᱥᱤᱭᱟᱜ ᱥᱚᱢᱵᱚᱱᱫᱷ ᱟᱨ ᱫᱟᱹᱭᱤᱠ᱾ ᱟᱫᱚ ᱱᱚᱣᱟ ᱞᱟᱹᱜᱤᱫ ᱛᱮ ᱡᱚᱦᱚᱱᱟᱜ ᱵᱷᱟᱜᱮ ᱥᱚᱢᱵᱟᱫ 15ᱭᱟᱜ ᱦᱟᱹᱴᱤᱧ, ᱢᱮᱛᱟᱜ ᱢᱮ 15 ᱚᱫᱷᱭᱟᱭ, ᱟᱨ ᱯᱟᱹᱦᱤᱞ ᱠᱟᱹᱞᱤ ᱠᱷᱚᱱ 16 ᱠᱟᱹᱞᱤ ᱦᱟᱹᱵᱤᱡ ᱟᱵᱚ ᱫᱚ ᱴᱮᱠᱥᱴ ᱨᱩᱯ ᱨᱮᱵᱚᱱ ᱦᱟᱛᱟᱣ ᱠᱟᱜᱼᱟ᱾ ᱢᱮᱱᱠᱷᱟᱱ ᱮᱦᱚᱵ ᱨᱮ ᱡᱚᱛᱚ ᱫᱚ ᱵᱟᱵᱚᱱ ᱯᱟᱲᱦᱟᱣᱟ᱾ ᱟᱵᱚ ᱫᱚ ᱯᱟᱹᱦᱤᱞ ᱨᱮ 4 ᱯᱚᱫ ᱦᱟᱹᱵᱤᱡ, ᱢᱮᱛᱟᱜ ᱢᱮ ᱯᱟᱦᱞᱟ ᱯᱚᱫ ᱠᱷᱚᱱ 4 ᱯᱚᱫ ᱦᱟᱹᱵᱤᱡ ᱵᱚᱱ ᱯᱟᱲᱦᱟᱣᱟ᱾ ᱫᱮᱞᱟ ᱟᱫᱚᱧ ᱯᱟᱲᱦᱟᱣᱮᱫ ᱛᱟᱵᱚᱱᱟ᱾ ᱤᱧ ᱜᱮ ᱥᱟᱹᱨᱤ ᱫᱟᱨᱠᱷᱟ ᱱᱟᱹᱲᱤ ᱟᱨ ᱤᱧ ᱨᱮᱱ ᱵᱟᱵᱟ ᱫᱚᱭ ᱢᱟᱹᱞᱤ ᱠᱟᱱᱟ᱾ ᱤᱧ ᱨᱮ ᱚᱠᱟ ᱠᱚ ᱰᱟᱹᱨ ᱵᱟᱝ ᱡᱚᱜ, ᱚᱱᱟ ᱠᱚ ᱫᱚᱭ ᱜᱮᱫ ᱜᱤᱰᱤ ᱠᱟᱜᱼᱟ, ᱟᱨ ᱚᱠᱟ ᱰᱟᱹᱨ ᱠᱚ ᱡᱚᱜ ᱠᱟᱱ, ᱚᱱᱟ ᱠᱚ ᱫᱚᱭ ᱠᱟᱢᱟᱱᱟ, ᱡᱮᱢᱚᱱ ᱟᱨᱦᱚᱸ ᱵᱟᱹᱲᱛᱤ ᱡᱚᱜ᱾ ᱚᱠᱟ ᱠᱟᱛᱷᱟᱧ ᱜᱟᱞᱢᱟᱨᱟᱣ ᱟᱠᱟᱣᱟᱫ ᱯᱮ, ᱚᱱᱟᱛᱮ ᱟᱯᱮ ᱫᱚ ᱞᱟᱦᱟ ᱨᱮᱜᱮ ᱯᱮ ᱥᱟᱯᱷᱟ ᱜᱮᱭᱟ᱾ ᱤᱧ ᱨᱮ ᱛᱟᱦᱮᱱ ᱯᱮ ᱟᱨ ᱤᱧ ᱦᱚᱸ ᱟᱯᱮᱭᱟᱜ ᱚᱱᱛᱚᱨ ᱨᱮᱧ ᱛᱟᱦᱮᱱᱟ᱾ ᱫᱟᱨᱠᱷᱟ ᱱᱟᱹᱲᱤ ᱨᱮ ᱰᱟᱹᱨ ᱠᱚ ᱡᱚᱲᱟᱣ ᱵᱟᱝ ᱛᱟᱦᱮᱸ ᱞᱮᱱ ᱠᱷᱟᱱ ᱪᱮᱫ ᱞᱮᱠᱟ ᱟᱯᱱᱟᱨ ᱛᱮ ᱵᱟᱝ ᱡᱚᱜ, ᱚᱱᱠᱟ ᱜᱮ ᱟᱯᱮ ᱦᱚᱸ ᱤᱧ ᱨᱮ ᱵᱟᱯᱮ ᱛᱟᱦᱮᱸ ᱞᱮᱱ ᱠᱷᱟᱱ ᱟᱯᱱᱟᱨ ᱛᱮ ᱚᱦᱚ ᱯᱮ ᱡᱚ ᱫᱟᱲᱮ ᱞᱮᱱᱟ᱾ ᱤᱥᱚᱨᱮ ᱥᱟᱨᱦᱟᱣ ᱠᱚᱜ ᱢᱟ᱾ ᱥᱟᱨᱮᱡᱟᱜ ᱠᱟᱹᱞᱤ ᱠᱚᱫᱚ ᱦᱟᱸᱜ ᱛᱟᱭᱚᱢ ᱛᱮᱵᱚᱱ ᱯᱟᱲᱦᱟᱣ ᱤᱫᱤᱭᱟ᱾ ᱴᱷᱤᱠ ᱜᱮᱭᱟ᱾ ᱡᱚᱦᱚᱱᱟᱜ ᱵᱷᱟᱜᱮ ᱥᱚᱢᱵᱟᱫ ᱨᱮ ᱟᱵᱚ ᱫᱚ ᱮᱭᱟᱭ ᱜᱚᱴᱮᱱ ᱤᱧ ᱜᱮ, ᱢᱮᱛᱟᱜ ᱢᱮ ᱡᱤᱥᱩᱣᱟᱜ ᱤᱧ ᱜᱮ ᱠᱟᱛᱷᱟ ᱵᱚᱱ ᱯᱟᱲᱦᱟᱣᱮᱫ ᱠᱟᱱᱟ᱾ ᱦᱤᱱᱫᱤ ᱛᱮᱵᱚᱱ ᱢᱮᱱ ᱞᱮᱠᱷᱟᱱ ᱢᱮᱭ ᱦᱩᱸ ᱠᱟᱛᱷᱟᱱ, ᱚᱱᱟ ᱵᱟᱵᱚᱛ ᱛᱮᱵᱚᱱ ᱯᱟᱲᱦᱟᱣᱮᱫ ᱠᱟᱱᱟ᱾ ᱡᱮᱞᱮᱠᱟ, ᱤᱧ ᱜᱮ ᱡᱤᱭᱚᱱ ᱨᱮᱭᱟᱜ ᱯᱤᱴᱷᱟᱹ᱾ ᱟᱨ ᱱᱚᱣᱟ ᱫᱚ ᱭᱩᱦᱟᱱᱱᱟ 6 ᱚᱫᱷᱭᱟᱭ 35 ᱯᱚᱫ ᱨᱮᱵᱚᱱ ᱧᱮᱞᱮᱫ ᱠᱟᱱᱟ, 6 ᱦᱟᱹᱴᱤᱧ ᱟᱨ 35 ᱠᱟᱹᱞᱤ ᱨᱮ᱾ ᱤᱱᱟᱹ ᱠᱟᱛᱮ ᱵᱚᱱ ᱧᱮᱞᱮᱫ ᱠᱟᱱᱟ, ᱤᱧ ᱜᱮ ᱫᱷᱟᱹᱨᱛᱤ ᱨᱮᱭᱟᱜ ᱢᱟᱨᱥᱟᱞ, ᱭᱩᱦᱟᱱᱱᱟ 8:12 ᱨᱮ ᱟᱵᱚ ᱫᱚᱵᱚᱱ ᱧᱮᱞᱮᱫ ᱠᱟᱱᱟ᱾ ᱤᱱᱟᱹ ᱠᱟᱛᱮ ᱢᱮᱱᱫᱟ, ᱫᱩᱣᱟᱹᱨ ᱫᱚ ᱤᱧ ᱜᱮ, ᱭᱩᱦᱟᱱᱱᱟ 10:9 ᱨᱮ᱾ ᱤᱱᱟᱹ ᱠᱟᱛᱮ ᱵᱚᱱ ᱧᱮᱞᱮᱫ ᱠᱟᱱᱟ, ᱤᱧ ᱜᱮ ᱵᱩᱜᱤ ᱜᱩᱯᱤᱭᱤᱡ ᱫᱚ, ᱭᱩᱦᱟᱱᱱᱟ 10:11 ᱠᱷᱚᱱ 14 ᱠᱟᱹᱞᱤ ᱨᱮᱵᱚᱱ ᱯᱟᱲᱦᱟᱣᱮᱫ ᱠᱟᱱᱟ᱾ ᱤᱱᱟᱹ ᱠᱟᱛᱮ ᱵᱚᱱ ᱧᱮᱞᱮᱫ ᱠᱟᱱᱟ, ᱤᱧ ᱠᱟᱱ ᱜᱤᱭᱟᱹᱧ ᱵᱮᱨᱮᱫ ᱨᱩᱣᱟᱹᱲᱚᱜ ᱛᱮᱫ ᱟᱨ ᱡᱤᱭᱚᱱ ᱫᱚ᱾ ᱚᱱᱟ ᱫᱚ ᱭᱩᱦᱟᱱᱱᱟ 11:25 ᱨᱮ ᱟᱵᱚ ᱫᱚᱵᱚᱱ ᱧᱟᱢᱮᱫ ᱠᱟᱱᱟ᱾ ᱟᱨ ᱤᱱᱟᱹ ᱠᱟᱛᱮ ᱭᱩᱦᱟᱱᱱᱟ 14 ᱨᱮᱭᱟᱜ 6 ᱨᱮᱫᱚ ᱵᱚᱱ ᱧᱮᱞᱮᱫ ᱠᱟᱱᱟ, ᱦᱚᱨ ᱛᱮᱫ ᱟᱨ ᱥᱟᱹᱨᱤᱭᱟᱜ ᱛᱮᱫ ᱟᱨ ᱡᱤᱭᱚᱱ ᱛᱮᱫ ᱫᱚ ᱤᱧ ᱠᱟᱱ ᱜᱤᱭᱟᱹᱧ᱾ ᱟᱨ ᱤᱱᱟᱹ ᱠᱟᱛᱮ ᱮᱭᱟᱭᱟᱜ ᱫᱚᱵᱚᱱ ᱧᱮᱞᱮᱫ ᱠᱟᱱᱟ, ᱡᱚᱦᱚᱱ ᱚᱱᱟᱨᱮ 15ᱟᱜ ᱦᱟᱹᱴᱤᱧ, ᱚᱠᱟᱴᱟᱜ ᱛᱮᱦᱮᱧ ᱴᱮᱠᱥᱴ ᱵᱚᱱ ᱦᱟᱛᱟᱣ ᱟᱠᱟᱫ, ᱚᱱᱟ ᱫᱚ ᱠᱟᱱᱟ ᱡᱮ ᱤᱧ ᱜᱮ ᱥᱟᱹᱨᱤ ᱫᱟᱨᱠᱷᱟ ᱱᱟᱹᱲᱤ ᱫᱚ᱾ ᱛᱚᱵᱮ ᱱᱚᱣᱟ ᱠᱚᱫᱚ ᱮᱭᱟᱭ ᱜᱚᱴᱮᱱ ᱡᱤᱥᱩᱣᱟᱜ ᱤᱧ ᱜᱮ ᱠᱟᱛᱷᱟ ᱠᱟᱱᱟ᱾ ᱡᱩᱫᱤ ᱟᱵᱚ ᱫᱚ ᱞᱩᱠ, ᱢᱟᱨᱠ ᱥᱮ ᱢᱟᱛᱤ, ᱥᱮ ᱱᱚᱝᱠᱟ ᱵᱚᱱ ᱢᱮᱱᱟ ᱢᱟᱛᱤ, ᱢᱟᱨᱠ ᱟᱨ ᱞᱩᱠ, ᱱᱚᱣᱟ ᱯᱮᱱᱮ ᱵᱷᱟᱜᱮ ᱥᱚᱢᱵᱟᱫ ᱡᱩᱫᱤ ᱵᱚᱱ ᱧᱮᱞ ᱠᱷᱟᱱ, ᱚᱱᱮ ᱚᱠᱟᱴᱟᱜ ᱫᱚ ᱥᱟᱢᱟᱱ ᱫᱟᱨᱥᱤ ᱥᱩᱥᱚᱢᱟᱪᱟᱨ ᱥᱮ ᱥᱤᱱᱚᱯᱴᱤᱠ ᱜᱚᱥᱯᱮᱞ ᱠᱚ ᱢᱮᱛᱟᱣᱟ, ᱚᱱᱟᱨᱮ ᱟᱵᱚ ᱫᱚ ᱯᱷᱮᱱ ᱠᱟᱛᱷᱟ ᱠᱚᱵᱚᱱ ᱧᱮᱞᱮᱫ ᱠᱟᱱᱟ᱾ ᱦᱮᱸ, ᱵᱟᱹᱲᱛᱤ, ᱰᱷᱮᱨ ᱠᱟᱭᱛᱮ ᱯᱷᱮᱱ ᱠᱟᱛᱷᱟ ᱵᱚᱱ ᱧᱮᱞᱮᱫ ᱠᱟᱱᱟ᱾ ᱡᱤᱥᱩ ᱢᱟᱹᱥᱤ ᱦᱚᱲ ᱠᱚ ᱯᱷᱮᱱ ᱛᱮ ᱜᱟᱞᱢᱟᱨᱟᱣ ᱠᱚ ᱠᱟᱱᱟ᱾ ᱢᱮᱱᱠᱷᱟᱱ ᱡᱚᱦᱚᱱᱟᱜ ᱵᱷᱟᱜᱮ ᱥᱚᱢᱵᱟᱫ ᱨᱮᱫᱚ ᱟᱵᱚ ᱫᱚ ᱨᱩᱯᱚᱠ ᱥᱮ ᱵᱚᱱ ᱢᱮᱱᱟ ᱟᱞᱚᱝᱠᱟᱨᱤᱠ ᱩᱫᱟᱦᱚᱨᱚᱱ ᱠᱚ ᱟᱵᱚ ᱫᱚᱵᱚᱱ ᱧᱮᱞᱮᱫ ᱠᱟᱱᱟ᱾ ᱢᱮᱛᱟᱜ ᱢᱮ ᱢᱮᱴᱟᱯᱷᱳᱨ ᱥᱮ ᱮᱞᱤᱜᱳᱨᱤᱠᱟᱞ ᱠᱟᱛᱷᱟ ᱠᱚ ᱟᱵᱚ ᱫᱚ ᱱᱚᱰᱮ ᱵᱚᱱ ᱧᱮᱞᱮᱫ ᱠᱟᱱᱟ᱾ ᱟᱨ ᱛᱮᱦᱮᱧ ᱚᱠᱟᱴᱟᱜ ᱴᱮᱠᱥᱴ ᱵᱚᱱ ᱦᱟᱛᱟᱣ ᱠᱟᱜ, ᱱᱚᱣᱟ ᱨᱮᱦᱚᱸ ᱨᱩᱯᱚᱠ ᱥᱮ ᱚᱱᱟ ᱮᱞᱤᱜᱳᱨᱤᱠᱟᱞ ᱥᱮ ᱟᱞᱚᱝᱠᱟᱨᱤᱠ ᱱᱚᱣᱟ ᱠᱟᱛᱷᱟ ᱜᱮ ᱢᱮᱱᱟᱜᱼᱟ᱾ ᱛᱮᱦᱮᱧ ᱫᱚ ᱡᱚᱦᱚᱱᱟᱜ ᱵᱷᱟᱜᱮ ᱥᱚᱢᱵᱟᱫ ᱟᱨ 15ᱭᱟ ᱦᱟᱹᱴᱤᱧ ᱜᱮ ᱯᱟᱹᱦᱤᱞ ᱠᱟᱹᱞᱤ ᱠᱷᱚᱱ 16 ᱠᱟᱹᱞᱤ ᱠᱷᱚᱱ ᱟᱵᱚ ᱫᱚ ᱱᱚᱣᱟ ᱵᱚᱱ ᱧᱮᱞᱮᱫ ᱠᱟᱱᱟ ᱡᱮ ᱢᱟᱹᱥᱤ ᱥᱟᱶ ᱵᱤᱥᱣᱟᱹᱥᱤᱭᱟᱜ ᱥᱚᱢᱵᱚᱱᱫᱷ ᱟᱨ ᱫᱟᱭᱤᱠ, ᱱᱚᱣᱟ ᱵᱟᱵᱚᱛ ᱛᱮ ᱟᱵᱚ ᱫᱚ ᱠᱷᱟᱴᱚ ᱛᱮ ᱟᱵᱚ ᱫᱚᱵᱚᱱ ᱧᱮᱞ ᱞᱟᱹᱜᱤᱫᱚᱜ ᱠᱟᱱᱟ᱾ ᱡᱩᱫᱤ ᱟᱵᱚ ᱫᱚ ᱱᱚᱣᱟ ᱡᱚᱦᱚᱱᱟᱜ ᱵᱷᱟᱜᱮ ᱥᱚᱢᱵᱟᱫ 15ᱭᱟ ᱦᱟᱹᱴᱤᱧ ᱚᱠᱟ ᱵᱚᱱ ᱛᱮᱦᱮᱧ ᱵᱚᱱ ᱧᱮᱞᱮᱫ ᱠᱟᱱ, ᱱᱚᱣᱟ ᱵᱚᱱ ᱧᱮᱞ ᱞᱮᱠᱷᱟᱱ ᱱᱚᱰᱮ ᱫᱚ ᱵᱤᱥᱣᱟᱹᱥᱤᱭᱟᱜ ᱵᱟᱨᱭᱟ ᱪᱤᱛᱨᱚ ᱥᱮ ᱛᱚᱥᱣᱤᱨ ᱟᱵᱚ ᱫᱚᱵᱚᱱ ᱧᱮᱞᱮᱫ ᱠᱟᱱᱟ᱾ ᱢᱤᱫᱴᱮᱱ ᱫᱚ ᱠᱟᱱᱟ ᱰᱟᱹᱨ, ᱫᱚᱥᱟᱨᱟᱜ ᱫᱚ ᱠᱟᱱᱟ ᱜᱟᱛᱮ᱾ ᱟᱵᱚ ᱫᱚᱵᱚᱱ ᱰᱟᱹᱨ ᱠᱟᱱᱟ ᱟᱨ ᱜᱟᱛᱮ ᱦᱚᱸ ᱠᱟᱱᱟ ᱵᱚᱱ᱾ ᱱᱚᱣᱟ ᱪᱤᱛᱨᱚ ᱥᱮᱵᱚᱱ ᱢᱮᱱᱟ ᱛᱚᱥᱣᱤᱨ ᱫᱚ ᱟᱵᱚᱣᱟᱜ ᱢᱤᱫᱴᱮᱱ ᱵᱷᱟᱹᱜᱽ ᱥᱮᱵᱚᱱ ᱢᱮᱱᱟ ᱵᱤᱥᱮᱥᱟᱫᱷᱤᱠᱟᱨ ᱥᱮᱵᱚᱱ ᱢᱮᱱᱟ ᱯᱨᱤᱵᱷᱤᱞᱮᱡᱽ ᱟᱨ ᱡᱤᱢᱢᱮᱫᱟᱨᱤ ᱥᱮ ᱫᱟᱭᱤᱠ ᱮ ᱥᱚᱫᱚᱨᱮᱫ ᱠᱟᱱᱟ᱾ ᱢᱤᱫᱴᱮᱱ ᱰᱟᱹᱨ ᱞᱮᱠᱟᱛᱮ ᱟᱵᱚᱣᱟᱜ ᱵᱷᱟᱹᱜᱽ ᱫᱚ ᱪᱮᱫ ᱠᱟᱱᱟ? ᱩᱱᱤᱭᱟᱜ ᱡᱤᱭᱚᱱ ᱨᱮ ᱟᱵᱚ ᱫᱚᱵᱚᱱ ᱥᱮᱞᱮᱫᱚᱜ ᱠᱟᱱᱟ᱾ उसके जीवन में हम भागी होते हैं। ᱟᱵᱚᱣᱟᱜ ᱫᱟᱭᱤᱠ ᱫᱚ ᱪᱮᱫ ᱠᱟᱱᱟ? ᱰᱟᱹᱨ ᱨᱩᱯ ᱨᱮ ᱩᱱᱤ ᱨᱮ ᱵᱮᱱᱟᱣ ᱟᱠᱟᱭ ᱛᱟᱦᱮᱱ᱾ ᱤᱱᱟᱹ ᱠᱟᱛᱮ ᱫᱚᱥᱟᱨᱟᱜ ᱪᱤᱛᱨᱟᱹ, ᱚᱠᱟᱴᱟᱜ ᱫᱚ ᱟᱵᱚ ᱫᱚᱵᱚᱱ ᱜᱟᱛᱮ ᱠᱟᱱ, ᱛᱚᱵᱮ ᱠᱷᱟᱱ ᱜᱟᱛᱮ ᱞᱮᱠᱟᱛᱮ ᱟᱵᱚᱣᱟᱜ ᱵᱷᱟᱹᱜᱽ ᱫᱚ ᱪᱮᱫ ᱠᱟᱱᱟ? ᱟᱵᱚ ᱫᱚ ᱩᱱᱤᱭᱟᱜ ᱥᱟᱱᱟ ᱠᱚᱵᱚᱱ ᱵᱟᱰᱟᱭ ᱫᱟᱲᱮᱭᱟᱜᱼᱟ, ᱩᱱᱤᱭᱟᱜ ᱯᱚᱱᱛᱷᱟ ᱠᱚᱵᱚᱱ ᱵᱟᱰᱟᱭ ᱫᱟᱲᱮᱭᱟᱜᱼᱟ᱾ ᱮᱸᱰᱮᱠᱷᱟᱱ ᱫᱟᱭᱤᱠ ᱫᱚ ᱪᱮᱫ ᱠᱟᱱ ᱛᱟᱵᱚᱱᱟ? ᱢᱤᱫᱴᱮᱱ ᱜᱟᱛᱮ ᱦᱩᱭᱮ ᱩᱱᱤᱭᱟᱜ ᱦᱩᱠᱩᱢ ᱠᱚ ᱵᱟᱛᱟᱣ᱾ ᱫᱮᱞᱟ, ᱟᱫᱚ ᱱᱚᱣᱟ ᱠᱚᱜᱮ ᱢᱤᱫ ᱛᱷᱚᱲᱟ ᱜᱟᱱ ᱟᱵᱚ ᱫᱚᱵᱚᱱ ᱧᱮᱞᱟ᱾ ᱯᱟᱹᱦᱤᱞᱟᱜ ᱪᱤᱛᱨᱟᱹ ᱪᱮᱫ ᱠᱟᱱᱟ? ᱟᱵᱚ ᱫᱚᱵᱚᱱ ᱰᱟᱹᱨ ᱠᱟᱱᱟ᱾ ᱟᱨ ᱚᱱᱟ ᱤᱭᱟᱹᱛᱮ ᱟᱵᱚ ᱫᱚ ᱩᱱᱤ ᱨᱮ ᱵᱮᱱᱟᱣ ᱟᱠᱟᱭ ᱛᱟᱦᱮᱱ ᱡᱟᱹᱨᱩᱲ ᱠᱟᱱ ᱛᱟᱵᱚᱱᱟ, ᱥᱮᱵᱚᱱ ᱢᱮᱱᱟ ᱡᱚᱲᱟᱣ ᱟᱠᱟᱭ ᱛᱟᱦᱮᱱ ᱡᱟᱹᱨᱩᱲ ᱠᱟᱱ ᱛᱟᱵᱚᱱᱟ᱾ ᱟᱫᱚ ᱭᱩᱦᱟᱱᱱᱟ 15 ᱚᱫᱷᱭᱟᱭ 1 ᱯᱚᱫ ᱠᱷᱚᱱ ᱟᱵᱚ ᱫᱚ 11 ᱯᱚᱫ ᱦᱟᱹᱵᱤᱡ ᱨᱮ ᱟᱵᱚ ᱫᱚ ᱱᱚᱣᱟ ᱠᱟᱛᱷᱟ ᱵᱚᱱ ᱧᱮᱞᱟ᱾ ᱯᱟᱹᱦᱤᱞᱟᱜ ᱠᱟᱹᱞᱤ ᱫᱚ ᱢᱮᱱᱫᱟ, "ᱤᱧ ᱜᱮ ᱥᱟᱹᱨᱤ ᱫᱟᱨᱠᱷᱟ ᱱᱟᱹᱲᱤ ᱟᱨ ᱤᱧ ᱨᱮᱱ ᱵᱟᱵᱟ ᱫᱚᱭ ᱢᱟᱹᱞᱤ ᱠᱟᱱᱟ᱾" ᱦᱮᱸ? ᱡᱤᱥᱩ ᱢᱟᱹᱥᱤ ᱫᱚᱭ ᱫᱟᱨᱠᱷᱟ ᱱᱟᱹᱲᱤ ᱠᱟᱱᱟ ᱟᱨ ᱵᱟᱵᱟ ᱤᱥᱚᱨ ᱫᱚᱭ ᱢᱟᱹᱞᱤ ᱠᱟᱱᱟ᱾ ᱛᱚᱵᱮ ᱟᱵᱚ ᱫᱚ ᱱᱚᱣᱟ ᱠᱟᱛᱷᱟ ᱵᱚᱱ ᱯᱟᱲᱦᱟᱣᱮᱫ ᱠᱟᱱᱟ᱾ ᱡᱩᱫᱤ ᱟᱵᱚ ᱫᱚ ᱥᱚᱥᱛᱚᱨ ᱠᱚᱵᱚᱱ ᱧᱮᱞ ᱵᱟᱲᱟ ᱞᱮᱠᱷᱟᱱ, ᱱᱚᱣᱟ ᱫᱟᱨᱠᱷᱟ ᱱᱟᱹᱲᱤ ᱥᱮ ᱫᱟᱨᱠᱷᱟ ᱱᱟᱹᱲᱤ ᱨᱮᱭᱟᱜ ᱪᱟᱥ ᱫᱚ ᱤᱥᱨᱟᱭᱮᱞᱤ ᱠᱚᱣᱟᱜ ᱟᱨᱛᱷ ᱵᱮᱵᱚᱥᱛᱷᱟ ᱞᱟᱹᱜᱤᱫ ᱟᱹᱰᱤ ᱢᱚᱡᱟᱜ ᱛᱟᱦᱮᱸ ᱠᱟᱱᱟ, ᱥᱮᱵᱚᱱ ᱢᱮᱱᱟ ᱢᱚᱦᱚᱛᱛᱚᱯᱩᱨᱱ ᱛᱟᱦᱮᱸ ᱠᱟᱱᱟ᱾ ᱩᱱᱠᱩ ᱫᱚ ᱚᱱᱟ ᱪᱟᱥ ᱫᱟᱨᱠᱷᱟ ᱵᱟᱜᱽᱣᱟᱱ ᱩᱱᱠᱩ ᱴᱷᱮᱱ ᱛᱟᱦᱮᱱ ᱠᱷᱟᱱ, ᱱᱚᱣᱟ ᱫᱚ ᱩᱱᱠᱩᱣᱟᱜ ᱟᱨᱛᱷᱤᱠ ᱥᱛᱷᱤᱛᱤᱭᱮ ᱡᱩᱛᱮᱫ ᱛᱟᱠᱚ ᱛᱟᱦᱮᱸᱫ᱾ ᱡᱮᱞᱮᱠᱟ ᱟᱵᱚᱣᱟᱜ ᱫᱤᱥᱚᱢ ᱨᱮ ᱦᱩᱲᱩ ᱪᱟᱥ, ᱜᱩᱦᱩᱢ ᱪᱟᱥ, ᱱᱚᱣᱟ ᱠᱚᱫᱚ ᱟᱵᱚᱣᱟᱜ ᱟᱨᱛᱷ ᱵᱮᱵᱚᱥᱛᱷᱟ ᱥᱟᱞᱟᱜ ᱞᱟᱹᱜᱤᱫ ᱟᱹᱰᱤ ᱛᱮ ᱢᱚᱦᱚᱛᱛᱚᱯᱩᱨᱱ ᱜᱮᱭᱟ᱾ ᱚᱱᱠᱟᱜᱮ ᱤᱥᱨᱟᱭᱮᱞᱤ ᱠᱚ ᱞᱟᱹᱜᱤᱫ ᱫᱚ ᱱᱚᱣᱟ ᱫᱟᱨᱠᱷᱟ ᱵᱟᱜᱽᱣᱟᱱ ᱥᱮ ᱫᱟᱨᱠᱷᱟ ᱱᱟᱹᱲᱤ ᱨᱮᱭᱟᱜ ᱪᱟᱥ ᱠᱚ᱾ ᱯᱨᱚᱵᱷᱩ ᱫᱚ ᱩᱱᱠᱩ ᱛᱩᱞᱩᱡ ᱡᱟᱦᱟᱱ ᱱᱟᱣᱟ ᱠᱟᱛᱷᱟ ᱫᱚ ᱵᱟᱭ ᱜᱟᱞᱢᱟᱨᱟᱜ ᱠᱟᱱ ᱛᱟᱦᱮᱸᱜᱼᱟ᱾ ᱵᱤᱪᱠᱚᱢ ᱫᱤᱱᱟᱹᱢ ᱦᱤᱞᱳᱜ ᱨᱮᱭᱟᱜ ᱚᱠᱟᱴᱟᱜ ᱡᱟᱹᱨᱩᱲᱟᱜ ᱠᱟᱱ ᱥᱮ ᱫᱤᱱᱟᱹᱢ ᱦᱤᱞᱳᱜ ᱨᱮᱭᱟᱜ ᱡᱤᱭᱚᱱ ᱥᱟᱞᱟᱜ ᱚᱠᱟᱴᱟᱜ ᱥᱚᱢᱵᱚᱱᱫᱷ ᱛᱟᱦᱮᱸ ᱠᱟᱱ, ᱚᱱᱟ ᱠᱚ ᱠᱟᱛᱷᱟ ᱠᱷᱚᱱ ᱜᱮ ᱩᱱᱤ ᱫᱚᱭ ᱪᱮᱫ ᱟᱠᱚ ᱠᱟᱱ ᱛᱟᱦᱮᱸᱜᱼᱟ᱾ ᱟᱵᱚ ᱫᱚ ᱱᱚᱰᱮ ᱯᱟᱹᱦᱤᱞ ᱠᱟᱹᱞᱤ ᱠᱷᱚᱱ, ᱢᱮᱛᱟᱜ ᱢᱮ ᱭᱳᱦᱟᱱᱱᱟ 15 ᱚᱫᱷᱭᱟᱭ ᱯᱮᱦᱞᱟ ᱯᱚᱫ ᱠᱷᱚᱱ 11 ᱯᱚᱫ ᱦᱟᱹᱵᱤᱡ ᱨᱮ ᱯᱩᱱᱭᱟᱹ ᱜᱟᱱ ᱠᱟᱛᱷᱟ ᱟᱵᱚ ᱫᱚᱵᱚᱱ ᱧᱮᱞᱮᱫ ᱠᱟᱱᱟ᱾ ᱟᱵᱚ ᱫᱚ ᱛᱤᱨᱮ ᱱᱚᱣᱟ ᱠᱟᱛᱷᱟ ᱵᱚᱱ ᱵᱩᱡᱷᱟᱹᱣᱟ ᱴᱷᱤᱠ ᱛᱮ, ᱛᱚᱵᱮ ᱠᱷᱟᱱ ᱱᱚᱣᱟ ᱥᱟᱸᱫᱮᱥ ᱨᱮᱭᱟᱜ ᱵᱷᱚᱨ ᱠᱚᱵᱚᱱ ᱯᱟᱲᱟᱣ ᱫᱟᱲᱮᱭᱟᱜᱼᱟ, ᱥᱮ ᱱᱚᱣᱟ ᱚᱫᱷᱭᱟᱭ ᱨᱮ ᱚᱞ ᱟᱠᱟᱱ ᱱᱚᱣᱟ ᱨᱮᱭᱟᱜ ᱵᱷᱚᱨ ᱠᱚ ᱟᱵᱚ ᱫᱚᱵᱚᱱ ᱯᱟᱲᱟᱣ ᱫᱟᱲᱮᱭᱟᱜᱼᱟ, ᱧᱟᱢ ᱫᱟᱲᱮᱭᱟᱜᱼᱟ᱾ ᱯᱟᱹᱦᱤᱞᱟᱜ ᱫᱚ ᱪᱮᱫ ᱚᱞ ᱠᱟᱱᱟ? ᱱᱚᱣᱟ ᱢᱮᱛᱟᱜ ᱢᱮ, ᱯᱟᱹᱦᱤᱞᱟ ᱯᱚᱫ ᱠᱷᱚᱱ 11 ᱯᱚᱫ ᱨᱮ ᱯᱟᱹᱦᱤᱞᱟᱜ ᱫᱚ ᱠᱟᱱᱟ ᱫᱟᱨᱠᱷᱟ ᱱᱟᱹᱲᱤ᱾ ᱦᱮᱸ, ᱫᱟᱨᱠᱷᱟ ᱱᱟᱹᱲᱤ ᱵᱟᱵᱚᱫ ᱛᱮ ᱚᱞ ᱠᱟᱱᱟ᱾ ᱵᱟᱭᱵᱮᱞ ᱨᱮ ᱥᱮᱵᱚᱱ ᱢᱮᱱᱟ ᱤᱥᱥᱚᱨᱟᱜ ᱠᱟᱛᱷᱟ ᱨᱮᱵᱚᱱ ᱧᱮᱞ ᱞᱮᱠᱷᱟᱱ ᱯᱮᱭᱟ ᱡᱩᱫᱟᱹ ᱡᱩᱫᱟᱹ ᱫᱟᱨᱠᱷᱟ ᱱᱟᱹᱲᱤ ᱵᱟᱵᱚᱫ ᱛᱮ ᱚᱞ ᱟᱠᱟᱱᱟ᱾ ᱯᱟᱹᱦᱤᱞᱟᱜ ᱫᱚ ᱠᱟᱱᱟ ᱥᱮᱫᱟᱭ ᱨᱮᱭᱟᱜ ᱫᱟᱨᱠᱷᱟ ᱱᱟᱹᱲᱤ, ᱵᱷᱩᱛᱠᱟᱞ ᱠᱤ ᱫᱟᱠᱷᱞᱚᱛᱟ᱾ ᱚᱠᱚᱭ ᱛᱟᱦᱮᱸ ᱠᱟᱱᱟ ᱚᱱᱟ ᱫᱚ? ᱚᱱᱟ ᱫᱚ ᱤᱥᱨᱟᱭᱮᱞ ᱡᱟᱹᱛᱤ ᱠᱚ ᱠᱟᱱᱟ ᱠᱚ ᱵᱟᱵᱚᱫ ᱛᱮ ᱚᱞ ᱠᱟᱱᱟ᱾ ᱥᱮᱫᱟᱭ ᱨᱮᱭᱟᱜ ᱫᱟᱨᱠᱷᱟ ᱱᱟᱹᱲᱤ ᱥᱮ ᱵᱷᱩᱛᱠᱟᱞ ᱨᱮᱭᱟᱜ ᱫᱟᱨᱠᱷᱟ ᱱᱟᱹᱲᱤ ᱫᱚ ᱤᱥᱨᱟᱭᱮᱞᱤ ᱡᱟᱹᱛᱤ ᱠᱚ ᱵᱟᱵᱚᱫ ᱛᱮ ᱚᱞ ᱠᱟᱱᱟ᱾ ᱩᱱᱠᱩ ᱠᱚ ᱛᱟᱦᱮᱸ ᱠᱟᱱᱟ᱾ ᱥᱮᱨᱮᱧ ᱠᱚ ᱢᱮᱛᱟᱜ ᱢᱮ ᱵᱷᱚᱡᱚᱱ, ᱟᱨ ᱚᱱᱟ ᱨᱮᱭᱟᱜ 80 ᱚᱫᱷᱭᱟᱭ 8 ᱠᱷᱚᱱ 19 ᱯᱚᱫ ᱡᱩᱫᱤ ᱵᱚᱱ ᱯᱟᱲᱦᱟᱣ ᱞᱮᱠᱷᱟᱱ ᱚᱸᱰᱮ ᱟᱵᱚ ᱫᱚᱵᱚᱱ ᱯᱟᱲᱦᱟᱣ ᱧᱟᱢ ᱫᱟᱲᱮᱭᱟᱜ ᱠᱟᱱᱟ᱾ ᱟᱨ ᱟᱵᱚ ᱫᱚ 8 ᱠᱟᱹᱞᱤ, ᱢᱮᱛᱟᱜ ᱢᱮ, 8 ᱠᱟᱹᱞᱤ ᱵᱚᱱ ᱯᱟᱲᱦᱟᱣᱟ, ᱵᱷᱚᱡᱚᱱ 80 ᱨᱮᱭᱟᱜ 8 ᱯᱚᱫ᱾ ᱚᱸᱰᱮ ᱫᱚ ᱱᱚᱝᱠᱟ ᱚᱞ ᱠᱟᱱᱟ, ᱟᱢ ᱫᱚ ᱢᱤᱫᱴᱮᱱ ᱫᱟᱨᱠᱷᱟ ᱱᱟᱹᱲᱤ ᱞᱮᱠᱟ ᱢᱤᱥᱚᱨ ᱫᱤᱥᱚᱢ ᱠᱷᱚᱱᱮᱢ ᱩᱴᱷᱟᱹᱣ ᱟᱹᱜᱩ ᱠᱮᱫ ᱞᱮᱭᱟ, ᱟᱨ ᱟᱢ ᱫᱚ ᱮᱴᱟᱜ ᱡᱟᱹᱛ ᱨᱮᱱ ᱠᱚᱢ ᱞᱟᱜᱟ ᱧᱤᱨ ᱠᱮᱫ ᱠᱚᱛᱮ ᱚᱸᱰᱮᱢ ᱨᱚᱦᱚᱭ ᱠᱮᱫ ᱞᱮᱭᱟ᱾ ᱱᱚᱰᱮ ᱤᱥᱨᱟᱭᱮᱞᱤ ᱠᱚᱣᱟᱜ ᱠᱟᱛᱷᱟ ᱠᱟᱱᱟ ᱱᱚᱣᱟ ᱫᱚ, ᱡᱮ ᱩᱱᱠᱩ ᱫᱚ ᱤᱥᱥᱚᱨ ᱵᱟᱵᱟ ᱢᱤᱥᱚᱨ ᱫᱤᱥᱚᱢ ᱠᱷᱚᱱᱮ ᱩᱰᱩᱠ ᱟᱹᱜᱩ ᱠᱮᱫ ᱠᱚᱣᱟ ᱟᱨ ᱩᱱᱠᱩ ᱫᱚ ᱠᱟᱱᱟᱱ ᱫᱤᱥᱚᱢ ᱨᱮ ᱨᱚᱦᱚᱭ ᱠᱟᱜ ᱠᱚᱣᱟ᱾ ᱚᱱᱠᱟᱜᱮ ᱭᱮᱥᱟᱭᱟ ᱢᱚᱬᱮᱭᱟᱜ ᱦᱟᱹᱴᱤᱧ, ᱢᱮᱛᱟᱜ ᱢᱮ 5 ᱚᱫᱷᱭᱟᱭ, ᱭᱮᱥᱟᱭᱟ 5 ᱚᱫᱷᱭᱟᱭ 1 ᱠᱷᱚᱱ 7 ᱠᱟᱹᱞᱤ ᱨᱮ ᱟᱵᱚ ᱫᱚᱵᱚᱱ ᱧᱮᱞᱮᱫ ᱠᱟᱱᱟ᱾ ᱭᱮᱦᱮᱡᱠᱮᱞ 19 ᱚᱫᱷᱭᱟᱭ 10 ᱠᱷᱚᱱ 14 ᱠᱟᱹᱞᱤ ᱨᱮ, ᱦᱚᱥᱮ 10 ᱨᱮᱭᱟᱜ 1 ᱨᱮᱦᱚᱸ ᱱᱚᱣᱟ ᱠᱚ ᱠᱟᱛᱷᱟ ᱵᱚᱱ ᱧᱮᱞᱮᱫ ᱠᱟᱱᱟ᱾ ᱛᱚᱵᱮ ᱤᱥᱥᱚᱨ ᱵᱟᱵᱟ ᱫᱚ ᱤᱥᱨᱟᱭᱮᱞᱤ ᱡᱟᱹᱛᱤ ᱠᱚ ᱢᱤᱥᱚᱨ ᱫᱤᱥᱚᱢ ᱠᱷᱚᱱᱮ ᱩᱰᱩᱠ ᱟᱹᱜᱩ ᱠᱮᱫ ᱠᱚᱣᱟ ᱟᱨ ᱠᱟᱱᱟᱱ ᱫᱤᱥᱚᱢ ᱨᱮᱭ ᱵᱟᱥᱟᱣ ᱠᱟᱜ ᱠᱚᱣᱟ ᱟᱨᱮ ᱵᱷᱚᱨ ᱟᱫ ᱠᱚᱣᱟ᱾ ᱢᱮᱱᱠᱷᱟᱱ ᱱᱩᱠᱩ ᱤᱥᱨᱟᱭᱮᱞᱤ ᱠᱚᱫᱚ ᱤᱥᱥᱚᱨ ᱵᱟᱵᱟᱣᱟᱜ ᱢᱚᱱᱮ ᱡᱚᱝ ᱞᱮᱠᱟ ᱫᱚ ᱵᱟᱠᱚ ᱦᱩᱭ ᱞᱮᱱᱟ᱾ ᱱᱩᱠᱩ ᱫᱚ ᱯᱟᱹᱛᱭᱟᱹᱨ ᱵᱟᱠᱚ ᱦᱩᱭ ᱞᱮᱱᱟ᱾ ᱟᱨ ᱤᱥᱥᱚᱨ ᱫᱚ ᱱᱩᱠᱩ ᱠᱷᱚᱱ ᱢᱤᱫᱴᱮᱱ ᱢᱚᱡᱽ ᱫᱟᱨᱠᱷᱟ ᱡᱚ ᱧᱟᱢ ᱨᱮᱭᱟᱜ ᱮ ᱟᱸᱥ ᱞᱮᱱᱟ, ᱢᱮᱱᱠᱷᱟᱱ ᱡᱚᱡᱚᱣᱟᱜ ᱜᱮ ᱯᱟᱲᱟᱣᱱᱟ᱾ ᱟᱫᱚ ᱚᱱᱟ ᱛᱮᱜᱮ ᱡᱮᱥᱟᱭᱟᱣᱟᱜ ᱢᱚᱬᱮᱭᱟᱜ ᱦᱟᱹᱴᱤᱧ ᱨᱮᱫᱚ ᱩᱱᱤᱭᱮ ᱠᱩᱞᱤ ᱠᱟᱱᱟ, ᱦᱮᱸ? ᱪᱮᱫᱟᱜ ᱱᱚᱝᱠᱟ ᱫᱚ ᱦᱩᱭᱱᱟ ᱢᱮᱱᱛᱮ᱾ ᱡᱩᱫᱤ ᱭᱮᱥᱟᱭᱟ 5:4 ᱯᱚᱫ ᱵᱚᱱ ᱯᱟᱲᱦᱟᱣ ᱞᱮᱠᱷᱟᱱ ᱢᱮᱱᱫᱟ, "ᱤᱧᱟᱹᱜ ᱫᱟᱨᱠᱷᱟ ᱵᱟᱜᱽᱣᱟᱱ ᱞᱟᱹᱜᱤᱫ ᱚᱠᱟᱧ ᱪᱤᱠᱟ ᱟᱠᱟᱫ, ᱚᱱᱟ ᱠᱷᱚᱱ ᱵᱟᱹᱲᱛᱤ ᱫᱚ ᱟᱨ ᱪᱮᱫ ᱪᱤᱠᱟᱭ ᱦᱩᱭᱩᱜ ᱛᱤᱧᱟᱹ? ᱛᱤᱱᱨᱮ ᱤᱧ ᱫᱚ ᱵᱷᱟᱹᱜᱤ ᱫᱟᱨᱠᱷᱟ ᱞᱟᱹᱜᱤᱫ ᱤᱧ ᱠᱚᱭᱚᱜ ᱦᱚᱨ ᱠᱮᱫᱟ, ᱩᱱᱨᱮ ᱪᱮᱫᱟᱜ ᱚᱱᱟᱨᱮ ᱡᱚᱡᱚ ᱫᱟᱨᱠᱷᱟ ᱡᱚ ᱫᱚ ᱡᱚᱭᱮᱱᱟ?" ᱦᱮᱸ, ᱛᱚᱵᱮ ᱩᱱᱠᱩ ᱚᱠᱟ ᱞᱟᱹᱜᱤᱫ ᱤᱥᱥᱚᱨ ᱵᱟᱵᱟ ᱚᱸᱰᱮᱭ ᱟᱹᱜᱩ ᱞᱮᱫ ᱠᱚᱣᱟ, ᱚᱱᱟ ᱫᱚ ᱵᱟᱝ ᱦᱩᱭ ᱞᱮᱱᱟ᱾ ᱤᱥᱥᱚᱨ ᱫᱚ ᱩᱱᱠᱩ ᱴᱷᱮᱱ ᱠᱷᱚᱱ ᱢᱚᱡᱽ ᱫᱟᱨᱠᱷᱟ ᱡᱚᱭᱮ ᱠᱷᱚᱡᱚᱜ ᱠᱟᱱ ᱛᱟᱦᱮᱸᱜᱼᱟ᱾ ᱢᱮᱛᱟᱜ ᱢᱮ, ᱩᱱᱠᱩᱣᱟᱜ ᱡᱤᱭᱚᱱ ᱨᱮ ᱦᱚᱠ ᱠᱟᱹᱢᱤ, ᱫᱷᱚᱨᱚᱢ ᱠᱟᱹᱢᱤ, ᱢᱮᱱᱠᱷᱟᱱ ᱱᱚᱣᱟ ᱨᱮ ᱩᱞᱴᱟᱹ ᱦᱩᱭᱱᱟ᱾ ᱩᱱᱠᱩ ᱫᱚ ᱵᱮᱦᱚᱠ ᱠᱚ ᱠᱟᱹᱢᱤᱭᱮᱫ ᱠᱟᱱ ᱛᱟᱦᱮᱸᱜᱼᱟ ᱟᱨ ᱵᱮᱫᱷᱚᱨᱚᱢᱟᱜ ᱠᱚ ᱠᱟᱹᱢᱤᱭᱮᱫ ᱠᱟᱱ ᱛᱟᱦᱮᱸ ᱠᱟᱱᱟ᱾ ᱟᱹᱰᱤ ᱠᱩᱨᱩᱢᱩᱴᱩ ᱠᱮᱫᱟ ᱤᱥᱥᱚᱨ ᱵᱟᱵᱟ ᱚᱱᱟ ᱩᱱᱠᱩᱣᱟᱜ ᱡᱤᱭᱚᱱ ᱠᱷᱚᱱ ᱢᱚᱡᱽ ᱡᱚ ᱧᱟᱢ ᱞᱟᱹᱜᱤᱫ ᱛᱮ, ᱢᱮᱱᱠᱷᱟᱱ ᱚᱱᱟ ᱨᱮᱭᱟᱜ ᱯᱚᱨᱦᱚ ᱫᱚ ᱵᱟᱝ ᱦᱩᱭ ᱞᱮᱱᱟ᱾ ᱟᱨ ᱱᱟᱣᱟ ᱱᱤᱭᱚᱢ ᱨᱮᱵᱚᱱ ᱯᱟᱲᱦᱟᱣᱮᱫ ᱠᱟᱱᱟ ᱢᱟᱛᱷᱟᱭᱟᱜ ᱵᱷᱟᱹᱜᱤ ᱥᱚᱢᱵᱟᱫ 21 ᱚᱫᱷᱭᱟᱭ 33 ᱠᱷᱚᱱ 46 ᱠᱟᱹᱞᱤ ᱨᱮ, ᱢᱟᱛᱷᱟᱭ 20 ᱯᱟᱹᱦᱤᱞᱟ ᱦᱟᱹᱴᱤᱧ ᱟᱨ 33 ᱠᱟᱹᱞᱤ ᱠᱷᱚᱱ 46 ᱠᱟᱹᱞᱤ ᱨᱮ, ᱚᱸᱰᱮ ᱫᱚᱵᱚᱱ ᱧᱮᱞᱮᱫ ᱠᱟᱱᱟ ᱡᱮ ᱩᱱᱤ ᱫᱚ ᱟᱡ ᱨᱮᱱ ᱦᱚᱯᱚᱱ ᱚᱱᱟ ᱫᱟᱨᱠᱷᱟ ᱵᱟᱜᱽᱣᱟᱱ ᱨᱮᱱ ᱛᱮᱭ ᱠᱩᱞ ᱠᱮᱫ ᱠᱚᱣᱟ, ᱚᱠᱚᱭ ᱫᱚᱭ ᱮᱢ ᱟᱠᱟᱣᱟᱫ ᱠᱚ ᱛᱟᱦᱮᱸᱫ, ᱚᱸᱰᱮᱭ ᱠᱩᱞ ᱠᱟᱜ ᱠᱚᱣᱟ ᱟᱨ ᱩᱱᱠᱩ ᱫᱚ ᱩᱱᱤ ᱠᱚ ᱜᱚᱡ ᱠᱮᱫᱮᱭᱟ᱾ ᱦᱮᱸ, ᱛᱚᱵᱮ ᱱᱩᱠᱩ ᱤᱥᱨᱟᱭᱮᱞᱤ ᱡᱟᱹᱛ ᱠᱚ ᱠᱟᱱᱟ ᱠᱚ ᱢᱟᱨᱮ, ᱥᱮᱫᱟᱭᱟᱜ ᱫᱟᱨᱠᱷᱟ ᱱᱟᱹᱲᱤ ᱠᱚᱫᱚ, ᱥᱮᱵᱚᱱ ᱢᱮᱱᱟ ᱫᱟᱨᱠᱷᱟ ᱵᱟᱜᱽᱣᱟᱱ ᱫᱚ᱾ ᱱᱤᱛᱟᱜ ᱫᱟᱨᱠᱷᱟ ᱵᱟᱜᱽᱣᱟᱱ ᱫᱚ ᱚᱠᱚᱭ ᱠᱟᱱᱟᱭ? ᱥᱮᱵᱚᱱ ᱢᱮᱱᱟ ᱱᱤᱛᱟᱜ ᱫᱟᱨᱠᱷᱟ ᱱᱟᱹᱲᱤ ᱫᱚ ᱚᱠᱚᱭ ᱠᱟᱱᱟ? ᱯᱨᱚᱵᱷᱩ ᱡᱤᱥᱩ ᱠᱟᱱᱟᱭ᱾ ᱦᱮᱸ? ᱵᱚᱨᱛᱚᱢᱟᱱ ᱠᱤ ᱫᱟᱠᱷ, ᱱᱤᱛᱟᱜ ᱫᱟᱨᱠᱷᱟ ᱱᱟᱹᱲᱤ ᱫᱚᱭ ᱯᱨᱚᱵᱷᱩ ᱡᱤᱥᱩ ᱢᱟᱹᱥᱤ ᱠᱟᱱᱟ᱾ ᱟᱵᱚ ᱫᱚ ᱯᱟᱹᱦᱤᱞ ᱠᱟᱹᱞᱤ ᱨᱮ ᱡᱚᱦᱚᱱᱟᱜ ᱵᱷᱟᱜᱮ ᱥᱚᱢᱵᱟᱫ 15 ᱨᱮᱭᱟᱜ 1 ᱨᱮ ᱟᱨ 5 ᱠᱟᱹᱞᱤ ᱨᱮᱦᱚᱸ ᱟᱵᱚ ᱫᱚ ᱚᱱᱟ ᱵᱚᱱ ᱯᱟᱲᱦᱟᱣ ᱧᱟᱢᱮᱫ ᱠᱟᱱᱟ᱾ ᱤᱱᱟᱹ ᱠᱟᱛᱮ ᱫᱟᱨᱟᱭ ᱠᱟᱱ, ᱢᱮᱛᱟᱜ ᱢᱮ, ᱵᱷᱚᱵᱤᱥ ᱠᱤ ᱫᱟᱠᱷ ᱫᱚᱭ ᱚᱠᱚᱭ ᱠᱟᱱᱟ, ᱥᱮ ᱫᱟᱨᱟᱭ ᱠᱟᱱ ᱫᱟᱠᱷ, ᱫᱟᱨᱠᱷᱟ ᱱᱟᱹᱲᱤ ᱫᱚ ᱚᱠᱚᱭ ᱠᱟᱱᱟ? ᱱᱚᱣᱟ ᱫᱚ ᱫᱷᱟᱹᱨᱛᱤ ᱨᱮᱭᱟᱜ ᱫᱟᱨᱠᱷᱟ ᱱᱟᱹᱲᱤ ᱠᱟᱱᱟ, ᱥᱮᱵᱚᱱ ᱢᱮᱱᱟ ᱵᱚᱸᱜᱟᱱ ᱡᱟᱹᱛ ᱠᱚ ᱠᱟᱱᱟ ᱠᱚ ᱱᱚᱣᱟ ᱫᱚ᱾ ᱱᱚᱣᱟ ᱫᱚ ᱡᱚᱦᱚᱱ ᱥᱚᱫᱚᱨ ᱯᱩᱛᱷᱤ ᱟᱨ 14 ᱚᱫᱷᱭᱟᱭ, ᱯᱨᱚᱠᱟᱥᱤᱛ ᱵᱟᱠᱭᱚ 14 ᱚᱫᱷᱭᱟᱭ 14 ᱠᱷᱚᱱ 20 ᱠᱟᱹᱞᱤ ᱨᱮ ᱚᱞ ᱠᱟᱱᱟ᱾ ᱱᱚᱣᱟ ᱫᱚ ᱵᱚᱸᱜᱟᱱ ᱡᱟᱹᱛ ᱦᱚᱲ ᱠᱚ ᱵᱟᱵᱚᱫ ᱛᱮ ᱚᱞ ᱠᱟᱱᱟ᱾ ᱚᱱᱮ ᱚᱠᱟᱴᱟᱜ ᱫᱚ ᱵᱤᱪᱟᱹᱨ ᱞᱟᱹᱜᱤᱫ ᱵᱤᱞᱤ ᱴᱷᱤᱠ ᱠᱟᱱᱟ᱾ ᱦᱮᱸ? अन्य जाति संसार है जो परमेश्वर के न्याय के लिए पक चुकी है। ᱛᱚᱵᱮ ᱱᱚᱣᱟ ᱯᱮ ᱞᱮᱠᱟᱱ ᱫᱟᱨᱠᱷᱟ ᱱᱟᱹᱲᱤ ᱵᱟᱵᱚᱫ ᱛᱮ ᱵᱟᱭᱵᱮᱞᱮ ᱞᱟᱹᱭ ᱵᱚᱱ ᱠᱟᱱᱟ᱾ ᱟᱵᱚ ᱛᱤᱱᱟᱹᱜ ᱫᱚ ᱯᱨᱚᱵᱷᱩ ᱡᱤᱥᱩ ᱢᱟᱹᱥᱤ ᱨᱮᱵᱚᱱ ᱯᱟᱹᱛᱭᱟᱹᱣ ᱠᱟᱱ, ᱟᱵᱚ ᱫᱚ ᱥᱮᱨᱢᱟ ᱨᱮᱭᱟᱜ ᱫᱟᱨᱠᱷᱟ ᱱᱟᱹᱲᱤ ᱨᱮᱭᱟᱜ ᱰᱟᱹᱨ ᱠᱚ ᱠᱟᱱᱟ ᱵᱚᱱ᱾ ᱢᱮᱱᱠᱷᱟᱱ ᱡᱟᱦᱟᱸᱭ ᱵᱟᱧᱪᱟᱣ ᱵᱟᱠᱚ ᱧᱟᱢ ᱟᱠᱟᱫᱟ, ᱩᱱᱠᱩ ᱫᱚ ᱫᱷᱟᱹᱨᱛᱤ ᱨᱮᱭᱟᱜ ᱫᱟᱨᱠᱷᱟ ᱱᱟᱹᱲᱤ ᱨᱮᱭᱟᱜ ᱰᱟᱹᱨ ᱠᱚ ᱠᱟᱱᱟ ᱠᱚ᱾ ᱵᱟᱧᱪᱟᱣ ᱵᱟᱝ ᱧᱟᱢ ᱟᱠᱟᱫ ᱦᱚᱲ ᱫᱚ ᱫᱷᱟᱹᱨᱛᱤ ᱨᱮᱭᱟᱜ ᱡᱤᱱᱤᱥ ᱨᱮ ᱢᱚᱱᱮ ᱛᱟᱦᱮᱱ ᱛᱟᱠᱚᱣᱟ᱾ ᱚᱱᱟᱛᱮ ᱩᱱᱠᱩ ᱫᱚ ᱫᱷᱤᱨ ᱯᱷᱩᱨ ᱠᱚ ᱵᱩᱡᱷᱟᱹᱣᱟ, ᱛᱤᱨᱯᱤᱛ ᱠᱚ ᱵᱩᱡᱷᱟᱹᱣᱟ᱾ ᱢᱮᱱᱠᱷᱟᱱ ᱯᱨᱚᱵᱷᱩ ᱨᱮ ᱯᱟᱹᱛᱭᱟᱹᱣ ᱠᱟᱱ ᱵᱤᱥᱣᱟᱹᱥᱤ ᱠᱚᱫᱚ, ᱩᱱᱠᱩ ᱫᱚ ᱯᱨᱚᱵᱷᱩ ᱨᱮᱜᱮ ᱩᱱᱠᱩ ᱫᱚ ᱥᱩᱞᱩᱠ ᱠᱚ ᱟᱴᱠᱟᱨᱟ ᱟᱨ ᱩᱱᱠᱩ ᱨᱮᱜᱮ ᱥᱚᱱᱛᱩᱥᱴᱤ ᱠᱚ ᱟᱴᱠᱟᱨᱟ, ᱩᱱᱤ ᱨᱮᱜᱮ ᱱᱤᱨᱵᱷᱚᱨ ᱠᱚ ᱛᱟᱦᱮᱱᱟ᱾ ᱛᱤᱱᱨᱮ ᱯᱨᱚᱵᱷᱩᱭ ᱦᱤᱡᱩᱜᱼᱟ, ᱵᱟᱭᱵᱮᱞ ᱫᱚ ᱱᱚᱝᱠᱟᱭ ᱢᱮᱱᱮᱫ ᱠᱟᱱᱟ, ᱫᱷᱟᱹᱨᱛᱤ ᱨᱮᱭᱟᱜ ᱚᱠᱟ ᱫᱟᱨᱠᱷᱟ ᱱᱟᱹᱲᱤ ᱠᱟᱱ, ᱚᱠᱟ ᱫᱚ ᱵᱤᱪᱟᱹᱨ ᱞᱟᱹᱜᱤᱫ ᱵᱤᱞᱤ ᱴᱷᱤᱠ ᱠᱟᱱ, ᱚᱱᱟ ᱫᱚᱭ ᱢᱟᱜᱟ, ᱚᱱᱟ ᱫᱚᱭ ᱜᱮᱫ ᱜᱤᱰᱤ ᱠᱟᱜᱼᱟ᱾ ᱮᱱᱛᱮ ᱪᱮᱫᱟᱜ ᱡᱮ ᱚᱱᱟ ᱫᱚ ᱯᱨᱚᱵᱷᱩ ᱞᱮᱠᱟ ᱚᱱᱟ ᱡᱚ ᱫᱚ ᱵᱟᱝ ᱦᱤᱡᱩᱜ ᱠᱟᱱᱟ, ᱢᱮᱱ ᱚᱱᱟ ᱵᱟᱭ ᱧᱟᱢᱮᱫ ᱠᱟᱱᱟ ᱚᱱᱠᱟ ᱯᱨᱚᱵᱷᱩᱣᱟᱜ ᱥᱟᱱᱟ ᱞᱮᱠᱟ᱾ ᱛᱚᱵᱮ ᱯᱟᱹᱦᱤᱞᱟᱜ ᱫᱚ ᱡᱤᱱᱤᱥ ᱫᱚ ᱯᱟᱹᱦᱤᱞ ᱠᱟᱹᱞᱤ ᱠᱷᱚᱱ ᱢᱮᱛᱟᱜ ᱢᱮ, ᱭᱳᱦᱟᱱᱟ 15 ᱚᱫᱷᱭᱟᱭ ᱨᱮᱭᱟᱜ 1 ᱠᱷᱚᱱ 11 ᱠᱟᱹᱞᱤ ᱨᱮᱫᱚ ᱯᱟᱹᱦᱤᱞᱟᱜ ᱫᱚᱵᱚᱱ ᱧᱮᱞ ᱠᱮᱫᱟ ᱫᱟᱨᱠᱷᱟ ᱱᱟᱹᱲᱤ᱾ ᱫᱚᱥᱟᱨᱟᱜ ᱡᱤᱱᱤᱥ ᱫᱚᱵᱚᱱ ᱧᱮᱞᱮᱫ ᱠᱟᱱᱟ ᱰᱟᱹᱨ ᱵᱟᱵᱚᱫ ᱛᱮ᱾ ᱟᱵᱚ ᱫᱚ ᱰᱟᱹᱨ ᱠᱚ ᱠᱟᱱᱟ ᱵᱚᱱ, ᱚᱱᱟ ᱤᱭᱟᱹᱛᱮ ᱩᱱᱤ ᱨᱮ ᱡᱚᱲᱟᱣ ᱢᱤᱫ ᱟᱠᱟᱭ ᱛᱟᱦᱮᱱ ᱡᱟᱹᱨᱩᱲ ᱠᱟᱱ ᱛᱟᱵᱚᱱᱟ᱾ ᱪᱮᱫᱟᱜ ᱡᱮ ᱩᱱᱤ ᱰᱟᱹᱨ ᱫᱚ ᱱᱟᱹᱲᱤ ᱠᱷᱚᱱ ᱵᱷᱮᱜᱟᱨ ᱞᱮᱱᱠᱷᱟᱱ ᱥᱮ ᱫᱟᱨᱮ ᱠᱷᱚᱱ ᱵᱷᱮᱜᱟᱨ ᱞᱮᱱᱠᱷᱟᱱ ᱡᱤᱣᱮᱫ ᱚᱦᱚᱭ ᱛᱟᱦᱮᱸ ᱫᱟᱲᱮᱭᱟᱜᱼᱟ ᱟᱨ ᱵᱟᱭ ᱡᱚ ᱫᱟᱲᱮᱭᱟᱜᱼᱟ᱾ ᱟᱵᱚ ᱦᱚᱸ ᱚᱱᱠᱟ ᱜᱮ ᱚᱱᱟ ᱱᱟᱹᱲᱤ ᱨᱮ ᱥᱮ ᱵᱚᱱ ᱢᱮᱱᱟ ᱫᱟᱨᱮ ᱨᱮ ᱟᱵᱚ ᱫᱚ ᱡᱚᱲᱟᱣ ᱢᱤᱫ ᱟᱠᱟᱭ ᱵᱚᱱ ᱛᱟᱦᱮᱱᱟ, ᱛᱚᱵᱮ ᱜᱮ ᱡᱤᱣᱮᱫ ᱵᱚᱱ ᱛᱟᱦᱮᱱᱟ ᱟᱨ ᱛᱚᱵᱮ ᱜᱮ ᱡᱚ ᱵᱚᱱ ᱡᱚ ᱫᱟᱲᱮᱭᱟᱜᱼᱟ᱾ ᱱᱚᱰᱮ ᱯᱮᱦᱞᱟ ᱯᱚᱫ ᱠᱷᱚᱱ ᱞᱟᱹᱭ ᱠᱟᱛᱮ 11 ᱯᱚᱫ ᱨᱮ ᱠᱚᱢ ᱥᱮ ᱠᱚᱢ 11 ᱫᱷᱟᱣ ᱜᱟᱱ, 11 ᱫᱷᱟᱣ ᱜᱟᱱ ᱚᱱᱟ ᱵᱮᱱᱟᱣ ᱟᱠᱟᱭ ᱛᱟᱦᱮᱱ, ᱵᱚᱱᱮ ᱨᱮᱦᱱᱟ, ᱚᱱᱟ ᱵᱟᱵᱚᱫ ᱛᱮ ᱚᱞ ᱟᱠᱟᱱᱟ᱾ ᱵᱮᱱᱟᱣ ᱟᱠᱟᱭ ᱛᱟᱦᱮᱱ ᱨᱮᱭᱟᱜ ᱢᱚᱛᱞᱚᱵ ᱫᱚ ᱠᱟᱱᱟ ᱡᱤᱥᱩ ᱥᱟᱶᱛᱮ ᱡᱟᱣᱜᱮ ᱦᱮᱞ ᱢᱮᱞ ᱨᱮ ᱛᱟᱦᱮᱱ᱾ ᱛᱤᱨᱮ ᱯᱨᱚᱵᱷᱩ ᱥᱟᱶᱛᱮ ᱟᱵᱚ ᱫᱚ ᱦᱮᱞ ᱢᱮᱞ ᱨᱮ ᱡᱟᱣᱜᱮ ᱵᱚᱱ ᱛᱟᱦᱮᱱᱟ, ᱛᱚᱵᱮ ᱩᱱᱤᱭᱟᱜ ᱡᱤᱭᱚᱱ ᱟᱵᱚᱨᱮ ᱦᱤᱡᱩᱜᱼᱟ ᱟᱨ ᱟᱵᱚ ᱨᱮᱫᱚ ᱡᱚ ᱧᱟᱢᱚᱜᱚᱜᱼᱟ᱾ ᱟᱨ ᱚᱱᱠᱟ ᱞᱮᱠᱟᱛᱮ ᱟᱵᱚ ᱫᱚ ᱱᱚᱣᱟ ᱫᱷᱟᱹᱨᱛᱤ ᱨᱮ ᱵᱷᱚᱨᱟᱱ ᱡᱤᱵᱚᱱ ᱵᱚᱱ ᱠᱷᱮᱢᱟᱣᱟ᱾ ᱥᱚᱸᱜᱮ ᱛᱮ ᱩᱱᱤ ᱨᱮ ᱵᱮᱱᱟᱣ ᱟᱠᱟᱭ ᱨᱮᱭᱟᱜ ᱛᱟᱦᱮᱱ ᱨᱮᱭᱟᱜ ᱢᱚᱛᱞᱚᱵ ᱫᱚ ᱠᱟᱱᱟ ᱩᱱᱤᱭᱟᱜ ᱦᱩᱠᱩᱢ ᱵᱟᱛᱟᱣ᱾ ᱦᱮᱸ, ᱛᱤᱱᱨᱮ ᱟᱵᱚ ᱫᱚ ᱩᱱᱤ ᱨᱮ ᱵᱮᱱᱟᱣ ᱟᱠᱟᱭ ᱵᱚᱱ ᱛᱟᱦᱮᱱ ᱵᱟᱵᱚᱛ ᱵᱚᱱ ᱢᱮᱱᱮᱫ ᱠᱟᱱᱟ, ᱛᱚᱵᱮ ᱦᱩᱠᱩᱢ ᱵᱟᱛᱟᱣ ᱦᱚᱸ ᱠᱟᱱ ᱜᱮᱭᱟ᱾ ᱟᱫᱚ ᱪᱤᱠᱟ ᱞᱮᱠᱟᱛᱮ ᱟᱵᱚ ᱫᱚ ᱯᱨᱚᱵᱷᱩ ᱨᱮᱵᱚᱱ ᱵᱮᱱᱟᱣ ᱟᱠᱟᱭ ᱵᱚᱱ ᱛᱟᱦᱮᱸ ᱫᱟᱲᱮᱭᱟᱜᱼᱟ? ᱛᱤᱱᱨᱮ ᱟᱵᱚ ᱫᱚ ᱩᱱᱤᱭᱟᱜ ᱠᱟᱛᱷᱟ ᱠᱚ ᱟᱵᱚ ᱫᱚᱵᱚᱱ ᱟᱸᱡᱚᱢᱟ ᱟᱨ ᱩᱱᱤᱭᱟᱜ ᱠᱟᱛᱷᱟ ᱟᱵᱚ ᱫᱚ ᱟᱵᱚᱣᱟᱜ ᱚᱱᱛᱚᱨ ᱨᱮᱵᱚᱱ ᱫᱚᱦᱚᱭᱟ᱾ ᱫᱚᱥᱟᱨᱟᱜ, ᱪᱤᱠᱟ ᱞᱮᱠᱟᱛᱮ ᱟᱵᱚ ᱫᱚ ᱩᱱᱤ ᱨᱮ ᱵᱮᱱᱟᱣ ᱟᱠᱟᱭ ᱵᱚᱱ ᱛᱟᱦᱮᱸ ᱫᱟᱲᱮᱭᱟᱜᱼᱟ? ᱛᱤᱨᱮ ᱟᱵᱚ ᱫᱚ ᱠᱚᱭ ᱡᱚᱝ ᱡᱤᱵᱚᱱ ᱵᱚᱱ ᱠᱷᱮᱢᱟᱣᱟ ᱟᱨ ᱡᱟᱣᱜᱮ ᱩᱱᱤ ᱥᱩᱨ ᱨᱮᱵᱚᱱ ᱛᱟᱦᱮᱱᱟ᱾ 7ᱟᱜ ᱠᱟᱹᱞᱤ, ᱢᱮᱛᱟᱜ ᱢᱮ ᱭᱳᱦᱟᱱᱱᱟ 15:7 ᱯᱚᱫ ᱫᱚ ᱱᱚᱝᱠᱟᱭ ᱢᱮᱱᱮᱫ ᱠᱟᱱᱟ, "ᱤᱧ ᱨᱮᱯᱮ ᱛᱟᱦᱮᱸ ᱞᱮᱱ ᱠᱷᱟᱱ ᱟᱨ ᱤᱧᱟᱹᱜ ᱠᱟᱛᱷᱟ ᱠᱚ ᱟᱯᱮᱭᱟᱜ ᱚᱱᱛᱚᱨ ᱨᱮ ᱛᱟᱦᱮᱸ ᱞᱮᱱ ᱠᱷᱟᱱ, ᱮᱸᱰᱮᱠᱷᱟᱱ ᱡᱟᱦᱟᱱᱟᱜ ᱜᱮ ᱥᱟᱱᱟ ᱯᱮ, ᱚᱱᱟ ᱜᱮ ᱠᱚᱭ ᱯᱮ, ᱟᱨ ᱚᱱᱟ ᱫᱚ ᱦᱩᱭ ᱟᱯᱮᱭᱟ᱾" ᱛᱤᱨᱮ ᱟᱵᱚ ᱫᱚᱵᱚ ᱩᱱᱤ ᱨᱮᱵᱚᱱ ᱵᱮᱱᱟᱣ ᱟᱠᱟᱭ ᱵᱚᱱ ᱛᱟᱦᱮᱱᱟ, ᱟᱨ ᱮᱸᱰᱮᱠᱷᱟᱱ ᱵᱚᱱ ᱠᱚᱭᱟ, ᱯᱨᱚᱵᱷᱩ ᱫᱚ ᱟᱵᱚᱣᱟᱜ ᱠᱚᱭ ᱟᱸᱡᱚᱢ ᱛᱟᱵᱚᱱᱟ, ᱟᱨ ᱚᱱᱟ ᱟᱵᱚ ᱚᱠᱟ ᱵᱚᱱ ᱠᱚᱭ, ᱚᱱᱟᱭ ᱮᱢᱟ ᱵᱚᱱᱟ᱾ ᱦᱟᱞᱮᱞᱩᱭᱟ! ᱤᱥᱚᱨᱟᱜ ᱥᱟᱨᱦᱟᱣ ᱦᱩᱭ ᱠᱚᱜ ᱛᱟᱭ ᱢᱟ᱾ ᱤᱱᱟᱹ ᱠᱟᱛᱮ ᱪᱤᱠᱟ ᱞᱮᱠᱟᱛᱮ ᱟᱵᱚ ᱫᱚ ᱩᱱᱤ ᱨᱮ ᱵᱮᱱᱟᱣ ᱟᱠᱟᱭ ᱵᱚᱱ ᱛᱟᱦᱮᱸ ᱫᱟᱲᱮᱭᱟᱜᱼᱟ? ᱛᱤᱱᱨᱮ ᱟᱵᱚ ᱫᱚ ᱩᱱᱤᱭᱟᱜ ᱦᱩᱠᱩᱢ ᱠᱚᱵᱚᱱ ᱵᱟᱛᱟᱣ ᱛᱟᱭᱟ ᱟᱨ ᱩᱱᱤᱭᱟᱜ ᱫᱩᱞᱟᱹᱲ ᱨᱮᱵᱚᱱ ᱛᱟᱦᱮᱱᱟ, ᱟᱨ ᱥᱚᱸᱜᱮ ᱛᱮ ᱮᱴᱟᱜ ᱠᱚᱦᱚᱸ ᱵᱚᱱ ᱫᱩᱞᱟᱹᱲ ᱠᱚᱣᱟ᱾ ᱢᱮᱛᱟᱜ ᱢᱮ, ᱩᱱᱤᱭᱟᱜ ᱦᱩᱠᱩᱢ ᱵᱟᱛᱟᱣ, ᱩᱱᱤᱭᱟᱜ ᱦᱩᱠᱩᱢ ᱵᱟᱛᱟᱣ ᱫᱚ ᱪᱮᱫ ᱠᱟᱱᱟ? ᱟᱵᱚ ᱫᱚ ᱫᱩᱞᱟᱹᱲ ᱨᱮ ᱛᱟᱦᱮᱱ᱾ 10 ᱠᱟᱹᱞᱤ, ᱢᱮᱛᱟᱜ ᱢᱮ, ᱭᱳᱦᱟᱱᱱᱟ 15 ᱨᱮᱭᱟᱜ 10 ᱯᱚᱫ ᱫᱚ ᱱᱚᱝᱠᱟᱭ ᱢᱮᱱᱫᱟ, "ᱪᱮᱫ ᱞᱮᱠᱟ ᱤᱧ ᱫᱚ ᱵᱟᱵᱟᱣᱟᱜ ᱥᱟᱱᱟᱢ ᱦᱩᱠᱩᱢ ᱠᱚᱧ ᱫᱚᱦᱚᱭᱮᱫ ᱠᱟᱱᱛᱮ ᱩᱱᱤᱭᱟᱜ ᱫᱩᱞᱟᱹᱲ ᱨᱮ ᱢᱤᱱᱟᱹᱧᱟ, ᱚᱱᱠᱟ ᱜᱮ ᱤᱧᱟᱹᱜ ᱦᱩᱠᱩᱢ ᱠᱚᱯᱮ ᱫᱚᱦᱚ ᱞᱮᱠᱷᱟᱱ ᱟᱯᱮ ᱦᱚᱸ ᱤᱧᱟᱹᱜ ᱫᱩᱞᱟᱹᱲ ᱨᱮᱯᱮ ᱛᱟᱦᱮᱱᱟ᱾" ᱤᱱᱟᱹᱛᱮ 12 ᱠᱟᱹᱞᱤ ᱦᱚᱸᱭ ᱢᱮᱱᱫᱟ, "ᱤᱧᱟᱹᱜ ᱦᱩᱠᱩᱢ ᱫᱚ ᱱᱚᱜᱼᱚᱭ, ᱪᱮᱫ ᱞᱮᱠᱟᱧ ᱫᱩᱞᱟᱹᱲ ᱟᱠᱟᱫ ᱯᱮ, ᱚᱱᱠᱟ ᱜᱮ ᱟᱯᱮ ᱦᱚᱸ ᱫᱩᱯᱩᱞᱟᱹᱲ ᱯᱮ᱾" ᱛᱚᱵᱮ ᱩᱱᱤᱭᱟᱜ ᱦᱩᱠᱩᱢ ᱟᱵᱚ ᱵᱚᱱ ᱵᱟᱛᱟᱣ, ᱛᱚᱵᱮ ᱠᱷᱟᱱ ᱟᱵᱚ ᱫᱚ ᱩᱱᱤ ᱨᱮ ᱵᱮᱱᱟᱣ ᱠᱟᱭ ᱵᱚᱱ ᱛᱟᱦᱮᱱᱟ᱾ ᱩᱱᱤᱭᱟᱜ ᱦᱩᱠᱩᱢ ᱫᱚ ᱪᱮᱫ ᱠᱟᱱᱟ? ᱟᱵᱚ ᱢᱤᱫ ᱮᱴᱟᱜ ᱠᱚ ᱫᱩᱯᱩᱞᱟᱹᱲ᱾ ᱟᱨ ᱤᱱᱟᱹ ᱠᱟᱛᱮ ᱟᱵᱚ ᱵᱚᱱ ᱧᱮᱞᱟᱜ ᱠᱟᱱᱟ ᱪᱤᱠᱟ ᱞᱮᱠᱟᱛᱮ ᱩᱱᱤ ᱨᱮ ᱵᱮᱱᱟᱣ ᱟᱠᱟᱭ ᱵᱚᱱ ᱛᱟᱦᱮᱱᱟ᱾ ᱛᱤᱱᱨᱮ ᱟᱵᱚ ᱫᱚ ᱥᱚᱱᱚᱛ ᱡᱤᱵᱚᱱ ᱵᱚᱱ ᱠᱷᱮᱢᱟᱣᱟ, ᱢᱮᱛᱟᱜ ᱢᱮ, ᱩᱱᱤᱭᱟᱜ ᱠᱟᱛᱷᱟ ᱛᱮ ᱟᱵᱚ ᱫᱚᱵᱚᱱ ᱥᱟᱯᱷᱟᱜᱼᱟ, ᱟᱯᱱᱟᱨᱟᱜ ᱡᱤᱵᱚᱱ ᱟᱵᱚ ᱫᱚ ᱥᱟᱯᱷᱟ ᱵᱚᱱ ᱫᱚᱦᱚᱭᱟ᱾ ᱛᱮᱥᱟᱨ ᱠᱟᱹᱞᱤ ᱢᱮᱱᱮᱫ ᱠᱟᱱᱟ, ᱚᱠᱟ ᱠᱟᱛᱷᱟᱧ ᱜᱟᱞᱢᱟᱨᱟᱣ ᱟᱠᱟᱣᱟᱫ ᱯᱮ, ᱚᱱᱟᱛᱮ ᱟᱯᱮ ᱫᱚ ᱞᱟᱦᱟ ᱨᱮᱜᱮ ᱯᱮ ᱥᱟᱯᱷᱟ ᱜᱮᱭᱟ᱾ ᱡᱟᱣᱜᱮ ᱚᱱᱟ ᱤᱭᱟᱹ ᱛᱮᱜᱮ ᱟᱵᱚ ᱫᱚ ᱤᱥᱚᱨᱟᱜ ᱠᱟᱛᱷᱟ ᱯᱟᱲᱦᱟᱣ ᱨᱮᱭᱟᱜ ᱡᱟᱹᱨᱩᱲ ᱢᱮᱱᱟᱜ ᱛᱟᱵᱚᱱᱟ᱾ ᱮᱱᱛᱮ ᱤᱥᱚᱨᱟᱜ ᱠᱟᱛᱷᱟ ᱫᱚ ᱟᱵᱚᱭ ᱥᱟᱯᱷᱟ ᱵᱚᱱᱟ᱾ ᱥᱮᱨᱮᱧ ᱠᱚᱨᱮ ᱦᱚᱸ ᱟᱵᱚ ᱫᱚ ᱚᱱᱟ ᱠᱟᱛᱷᱟ ᱵᱚᱱ ᱯᱟᱲᱦᱟᱣᱮᱫ ᱠᱟᱱᱟ᱾ ᱢᱮᱛᱟᱜ ᱢᱮ, ᱵᱷᱚᱡᱚᱱ 119 ᱨᱮᱭᱟᱜ 9 ᱠᱟᱹᱞᱤ ᱨᱮᱦᱚᱸ ᱟᱵᱚ ᱫᱚ ᱚᱱᱟ ᱠᱟᱛᱷᱟ ᱵᱚᱱ ᱯᱟᱲᱦᱟᱣᱮᱫ ᱠᱟᱱᱟ ᱡᱮ ᱟᱵᱚ ᱫᱚ ᱛᱤᱨᱮ ᱤᱥᱚᱨᱟᱜ ᱠᱟᱛᱷᱟ ᱵᱚᱱ ᱯᱟᱲᱦᱟᱣᱟ, ᱛᱚᱵᱮ ᱚᱱᱟ ᱫᱚ ᱟᱵᱚᱭ ᱥᱚᱱᱛᱚᱨ ᱵᱚᱱᱟ, ᱥᱟᱯᱷᱟ ᱵᱚᱱᱟ, ᱟᱵᱚ ᱚᱱᱛᱚᱨ ᱨᱮᱵᱚᱱ ᱡᱚᱜᱟᱣᱟ, ᱛᱚᱵᱮ ᱠᱷᱟᱱ ᱠᱟᱹᱭ ᱠᱷᱚᱱ ᱥᱟᱦᱟᱲ ᱨᱮᱵᱚᱱ ᱛᱟᱦᱮᱱᱟ᱾ ᱟᱨ ᱭᱳᱦᱟᱱᱱᱟ 17 ᱨᱮᱭᱟᱜ 17 ᱨᱮᱫᱚ ᱢᱮᱱᱫᱟ, "सत्य के द्वारा उन्हें पवित्र कर, तेरा वचन सत्य है।" ᱥᱟᱱᱛᱟᱲ ᱛᱮ ᱢᱮᱱᱫᱟ, "ᱥᱟᱹᱨᱤᱭᱟᱜ ᱦᱚᱛᱮᱛᱮ ᱟᱢ ᱞᱟᱹᱜᱤᱫ ᱜᱮ ᱩᱱᱠᱩ ᱫᱚ ᱵᱷᱮᱜᱟᱨ ᱫᱚᱦᱚ ᱠᱚᱢ, ᱟᱢᱟᱜ ᱠᱟᱛᱷᱟ ᱠᱟᱱ ᱜᱮᱭᱟ ᱚᱱᱟ ᱥᱟᱹᱨᱤᱭᱟᱜ ᱛᱮᱫ ᱫᱚ᱾" ᱛᱚᱵᱮ ᱯᱨᱚᱵᱷᱩ ᱡᱤᱥᱩ ᱢᱟᱥᱤᱭᱟᱜ ᱠᱟᱛᱷᱟ ᱛᱮ ᱟᱵᱚ ᱫᱚ ᱥᱟᱯᱷᱟ ᱵᱚᱱ ᱛᱟᱦᱮᱸ ᱫᱟᱲᱮᱭᱟᱜᱼᱟ᱾ ᱟᱨ ᱮᱱᱛᱮ ᱚᱱᱟ ᱫᱚ ᱥᱟᱹᱨᱤᱭᱟᱜ ᱠᱟᱱᱟ᱾ ᱟᱨ ᱚᱱᱟ ᱤᱭᱟᱹ ᱛᱮᱜᱮ ᱟᱵᱚ ᱫᱚ ᱩᱱᱤ ᱨᱮ ᱵᱮᱱᱟᱣ ᱠᱟᱭ ᱛᱟᱦᱮᱱ ᱡᱟᱹᱨᱩᱲ ᱠᱟᱱ ᱛᱟᱵᱚᱱᱟ᱾ ᱛᱚᱵᱮ ᱠᱷᱟᱱ ᱟᱵᱚ ᱫᱚ ᱛᱤᱱᱨᱮ ᱩᱱᱤ ᱨᱮ ᱵᱮᱱᱟᱣ ᱠᱟᱭ ᱵᱚᱱ ᱛᱟᱦᱮᱱᱟ, ᱢᱤᱫᱴᱮᱱ ᱰᱟᱹᱨ ᱞᱮᱠᱟᱛᱮ ᱪᱮᱫ ᱯᱚᱨᱦᱚ ᱦᱩᱭ ᱟᱵᱚᱱᱟ? ᱮᱸᱰᱮᱠᱷᱟᱱ ᱩᱱᱤ ᱨᱮ ᱵᱮᱱᱟᱣ ᱠᱟᱭ ᱛᱟᱦᱮᱱ ᱨᱮᱭᱟᱜ ᱯᱚᱨᱦᱚ ᱫᱚ ᱪᱮᱫ ᱠᱟᱱᱟ? ᱯᱟᱹᱦᱤᱞᱟᱜ ᱫᱚ ᱱᱚᱣᱟ ᱠᱟᱱᱟ ᱡᱮ ᱟᱵᱚ ᱫᱚᱵᱚᱱ ᱡᱚᱜᱼᱟ, ᱰᱷᱮᱨ ᱵᱚᱱ ᱡᱚᱜᱼᱟ᱾ ᱡᱚᱦᱚᱱ 15 ᱨᱮᱭᱟᱜ 5ᱭᱟᱜ ᱵᱚᱱ ᱢᱮᱱᱠᱷᱟᱱ 5 ᱯᱚᱫ ᱫᱟ, "ᱤᱧ ᱜᱮ ᱫᱟᱨᱠᱷᱟ ᱱᱟᱹᱲᱤ ᱟᱨ ᱟᱯᱮ ᱫᱚ ᱰᱟᱹᱨ ᱠᱚ᱾ ᱚᱠᱚᱭ ᱤᱧ ᱨᱮᱭᱮ ᱛᱟᱦᱮᱱ ᱠᱟᱱ ᱟᱨ ᱤᱧ ᱫᱚ ᱩᱱᱤ ᱨᱮ, ᱮᱸᱰᱮᱠᱷᱟᱱ ᱩᱱᱤᱭᱟᱜ ᱡᱤᱭᱚᱱ ᱨᱮᱫᱚ ᱟᱹᱰᱤ ᱡᱚᱭ ᱡᱚᱜᱼᱟ᱾ ᱮᱱᱛᱮ ᱤᱧ ᱵᱮᱜᱚᱨ ᱟᱯᱮ ᱫᱚ ᱪᱮᱫ ᱦᱚᱸ ᱵᱟᱯᱮ ᱪᱤᱠᱟ ᱫᱟᱲᱮᱭᱟᱜᱼᱟ᱾" ᱛᱚᱵᱮ ᱯᱨᱚᱵᱷᱩ ᱨᱮ ᱵᱮᱱᱟᱣ ᱠᱟᱭ ᱛᱟᱦᱮᱱ ᱨᱮᱭᱟᱜ ᱯᱟᱹᱦᱤᱞ ᱯᱚᱨᱦᱚ ᱛᱮᱫ ᱥᱮ ᱵᱷᱚᱨ ᱫᱚᱵᱚᱱ ᱢᱮᱱ ᱠᱮᱭᱟ ᱡᱮ ᱟᱵᱚ ᱫᱚᱵᱚᱱ ᱡᱚᱜᱼᱟ᱾ ᱫᱚᱥᱟᱨᱟᱜ ᱵᱷᱚᱨ ᱫᱚ ᱪᱮᱫ ᱠᱟᱱᱟ? ᱟᱵᱚᱣᱟᱜ ᱠᱚᱭ ᱡᱚᱝ ᱨᱮᱭᱟᱜ ᱡᱚᱵᱟᱵ ᱵᱚᱱ ᱧᱟᱢᱟ᱾ ᱦᱮᱸ, ᱫᱚᱥᱟᱨᱟᱜ ᱵᱷᱚᱨ ᱫᱚ ᱚᱱᱟ ᱵᱚᱱ ᱧᱮᱞᱮᱫ ᱠᱟᱱᱟ ᱡᱮ ᱢᱟᱹᱥᱤ ᱨᱮᱵᱚᱱ ᱛᱟᱦᱮᱱ ᱠᱷᱟᱱ ᱟᱵᱚᱣᱟᱜ ᱠᱚᱭ ᱠᱚ ᱟᱸᱡᱚᱢᱚᱜ ᱛᱟᱵᱚᱱᱟ᱾ ᱭᱳᱦᱟᱱᱟ 15 ᱨᱮᱭᱟᱜ 7 ᱠᱟᱹᱞᱤ ᱨᱮᱵᱚᱱ ᱯᱟᱲᱦᱟᱣ ᱞᱮᱫᱟ ᱞᱟᱦᱟᱨᱮ, ᱟᱨᱦᱚᱸ ᱤᱧ ᱫᱚᱦᱲᱟᱭᱮᱫ ᱛᱟᱵᱚᱱᱟ, "ᱤᱧ ᱨᱮᱯᱮ ᱛᱟᱦᱮᱸ ᱞᱮᱱ ᱠᱷᱟᱱ ᱟᱨ ᱤᱧᱟᱹᱜ ᱠᱟᱛᱷᱟ ᱠᱚ ᱟᱯᱮᱭᱟᱜ ᱚᱱᱛᱚᱨ ᱨᱮ ᱛᱟᱦᱮᱸ ᱞᱮᱱ ᱠᱷᱟᱱ, ᱮᱸᱰᱮᱠᱷᱟᱱ ᱡᱟᱦᱟᱱᱟᱜ ᱜᱮ ᱥᱟᱱᱟ ᱯᱮ, ᱚᱱᱟ ᱜᱮ ᱠᱚᱭ ᱯᱮ, ᱟᱨ ᱚᱱᱟ ᱫᱚ ᱦᱩᱭ ᱟᱯᱮᱭᱟ᱾ ᱫᱩᱲᱤ ᱠᱚ, ᱯᱨᱚᱵᱷᱩ ᱨᱮ ᱵᱟᱵᱚᱱ ᱛᱟᱦᱮᱱ ᱠᱷᱟᱱ ᱟᱵᱚᱣᱟᱜ ᱠᱚᱭ ᱡᱚᱝ ᱠᱚ ᱵᱟᱝ ᱟᱸᱡᱚᱢᱚᱜ ᱛᱟᱵᱚᱱᱟ᱾ ᱡᱩᱫᱤ ᱟᱵᱚ ᱵᱚᱱ ᱥᱟᱱᱟᱭᱮᱫ ᱵᱚᱱᱟ, ᱟᱵᱚ ᱫᱚ ᱟᱵᱚᱣᱟᱜ ᱠᱚᱭ ᱡᱚᱝ ᱠᱚ ᱡᱟᱣᱜᱮ ᱟᱸᱡᱚᱢᱚᱜ ᱛᱟᱵᱚᱱ, ᱛᱚᱵᱮ ᱯᱨᱚᱵᱷᱩ ᱨᱮ ᱵᱮᱱᱟᱣ ᱟᱠᱟᱭ ᱛᱟᱦᱮᱱ ᱨᱮᱭᱟᱜ ᱡᱟᱹᱨᱩᱲ ᱢᱮᱱᱟᱜ ᱛᱟᱵᱚᱱᱟ᱾ ᱛᱮᱥᱟᱨᱟᱜ ᱵᱷᱚᱨ ᱫᱚ ᱪᱮᱫ ᱠᱟᱱᱟ ᱩᱱᱤ ᱨᱮ ᱛᱟᱦᱮᱱ ᱨᱮᱭᱟᱜ ᱫᱚ? ᱩᱱᱤᱭᱟᱜ ᱫᱩᱞᱟᱹᱲ ᱵᱚᱱ ᱟᱴᱠᱟᱨ ᱫᱟᱲᱮᱭᱟᱜᱼᱟ᱾ ᱦᱮᱸ, ᱟᱵᱚ ᱡᱟᱣᱜᱮ ᱩᱱᱤ ᱫᱩᱞᱟᱹᱲ ᱵᱚᱱᱟ, ᱚᱱᱟ ᱵᱚᱱ ᱟᱴᱠᱟᱨ ᱫᱟᱲᱮᱭᱟᱜᱼᱟ᱾ 9 ᱠᱟᱹᱞᱤ, ᱢᱮᱛᱟᱜ ᱢᱮ ᱭᱳᱦᱟᱱᱱᱟ 15:9, ᱵᱟᱵᱟ ᱪᱮᱫ ᱞᱮᱠᱟᱭ ᱫᱩᱞᱟᱹᱲ ᱟᱠᱟᱫᱤᱧ, ᱤᱧ ᱦᱚᱸ ᱚᱱᱠᱟ ᱜᱮ ᱟᱯᱮᱧ ᱫᱩᱞᱟᱹᱲ ᱟᱠᱟᱫ ᱯᱮᱭᱟ᱾ ᱤᱧᱟᱹᱜ ᱫᱩᱞᱟᱹᱲ ᱨᱮ ᱛᱟᱦᱮᱱ ᱯᱮ᱾ ᱫᱩᱲᱤ ᱠᱚ, ᱯᱨᱚᱵᱷᱩ ᱨᱮ ᱟᱵᱚ ᱫᱚᱵᱚᱱ ᱛᱟᱦᱮᱱ ᱠᱷᱟᱱ ᱯᱨᱚᱵᱷᱩ ᱫᱚ ᱟᱹᱰᱤ ᱠᱩᱥᱤᱜᱼᱟ ᱟᱨ ᱩᱱᱤ ᱫᱚ ᱟᱵᱚᱭ ᱫᱩᱞᱟᱹᱲ ᱵᱚᱱᱟ᱾ ᱤᱱᱟᱹ ᱠᱟᱛᱮ ᱯᱩᱱᱟᱜ ᱵᱷᱚᱨ ᱫᱚ ᱪᱮᱫ ᱠᱟᱱᱟ? 11 ᱠᱟᱹᱞᱤ ᱨᱮ ᱟᱵᱚ ᱫᱚᱵᱚᱱ ᱧᱮᱞᱮᱫ ᱠᱟᱱᱟ, ᱭᱳᱦᱟᱱᱱᱟ 15:11᱾ ᱚᱱᱟ ᱫᱚ ᱪᱮᱫ ᱠᱟᱱᱟ? ᱟᱵᱚ ᱫᱚ ᱡᱟᱣᱜᱮ ᱨᱟᱹᱥᱠᱟᱹ ᱵᱚᱱ ᱟᱴᱠᱟᱨᱟ᱾ ᱚᱸᱰᱮ ᱫᱚ ᱚᱞ ᱠᱟᱱᱟ, ᱱᱚᱣᱟ ᱠᱚ ᱠᱟᱛᱷᱟᱧ ᱢᱮᱱ ᱠᱮᱫᱟ, ᱡᱮᱢᱚᱱ ᱤᱧᱟᱹᱜ ᱨᱟᱹᱥᱠᱟᱹ ᱫᱚ ᱟᱯᱮᱭᱟᱜ ᱚᱱᱛᱚᱨ ᱨᱮ ᱛᱟᱦᱮᱱ ᱟᱨ ᱟᱯᱮᱭᱟᱜ ᱨᱟᱹᱥᱠᱟᱹ ᱯᱩᱨᱟᱹ ᱛᱟᱯᱮ᱾ ᱛᱤᱨᱮ ᱯᱨᱚᱵᱷᱩ ᱨᱮ ᱵᱮᱱᱟᱣ ᱟᱠᱟᱭ ᱵᱚᱱ ᱛᱟᱦᱮᱱᱟ, ᱮᱸᱰᱮᱠᱷᱟᱱ ᱟᱵᱚ ᱫᱚ ᱪᱮᱫ ᱵᱚᱱ ᱪᱤᱠᱟᱹᱜᱼᱟ? ᱨᱟᱹᱥᱠᱟᱹ ᱵᱚᱱ ᱧᱟᱢ ᱫᱟᱲᱮᱭᱟᱜᱼᱟ, ᱨᱟᱹᱥᱠᱟᱹ ᱵᱚᱱ ᱟᱴᱠᱟᱨᱟ᱾ ᱴᱷᱤᱠ ᱜᱮᱭᱟ, ᱛᱚᱵᱮ ᱭᱳᱦᱟᱱᱱᱟ 15 ᱨᱮᱭᱟᱜ 1 ᱠᱷᱚᱱ 11 ᱠᱟᱹᱞᱤ ᱨᱮ ᱦᱟᱹᱵᱤᱡ ᱛᱮ ᱵᱟᱨᱭᱟ ᱠᱟᱛᱷᱟ ᱵᱚᱱ ᱧᱮᱞ ᱠᱮᱫᱟ, ᱫᱟᱨᱠᱷᱟ ᱱᱟᱹᱲᱤ ᱟᱨ ᱫᱚᱥᱟᱨᱟᱜ ᱫᱚ ᱰᱟᱹᱨ, ᱛᱮᱥᱟᱨᱟᱜ ᱫᱚ ᱠᱟᱱᱟ ᱡᱮ ᱢᱟᱹᱞᱤ ᱵᱟᱵᱚᱫ ᱛᱮ ᱚᱞ ᱠᱟᱱᱟ᱾ ᱚᱸᱰᱮ ᱫᱚ ᱠᱤᱥᱟᱹᱬ ᱪᱟᱪᱟᱥᱤᱡ ᱵᱟᱵᱚᱫ ᱛᱮ ᱚᱞ ᱠᱟᱱᱟ᱾ ᱟᱨ ᱚᱱᱟ ᱫᱚ 2 ᱯᱚᱫ ᱨᱮ, ᱢᱮᱛᱟᱜ ᱢᱮ ᱭᱳᱦᱟᱱᱱᱟ 15 ᱨᱮᱭᱟᱜ ᱫᱚᱥᱟᱨ ᱠᱟᱹᱞᱤ ᱨᱮ, ᱤᱧ ᱨᱮ ᱚᱠᱟ ᱠᱚ ᱰᱟᱹᱨ ᱵᱟᱝ ᱡᱚᱜ, ᱚᱱᱟ ᱠᱚ ᱫᱚᱭ ᱜᱮᱫ ᱜᱤᱰᱤ ᱠᱟᱜᱼᱟ, ᱟᱨ ᱚᱠᱟ ᱠᱚ ᱰᱟᱹᱨ ᱠᱚ ᱡᱚᱜ ᱠᱟᱱ, ᱚᱱᱟ ᱠᱚ ᱫᱚᱭ ᱠᱟᱢᱟᱱᱟ, ᱡᱮᱢᱚᱱ ᱟᱨᱦᱚᱸ ᱵᱟᱹᱲᱛᱤ ᱡᱚᱜ᱾ ᱟᱵᱚ ᱫᱚ ᱯᱟᱹᱦᱤᱞ ᱠᱟᱹᱞᱤ ᱨᱮᱵᱚᱱ ᱯᱟᱲᱦᱟᱣ ᱞᱮᱫᱟ᱾ ᱯᱟᱹᱦᱤᱞ ᱠᱟᱹᱞᱤ ᱫᱚ ᱪᱮᱫ ᱮ ᱢᱮᱱᱮᱫ ᱠᱟᱱᱟ? ᱡᱮ ᱤᱧ ᱜᱮ ᱥᱟᱹᱨᱤ ᱫᱟᱨᱠᱷᱟ ᱱᱟᱹᱲᱤ ᱟᱨ ᱤᱧ ᱨᱮᱱ ᱵᱟᱵᱟ ᱫᱚᱭ ᱢᱟᱹᱞᱤ ᱠᱟᱱᱟ᱾ ᱦᱮᱸ, ᱛᱚᱵᱮ ᱱᱚᱰᱮ ᱢᱟᱹᱞᱤ ᱠᱟᱛᱷᱟ ᱟᱵᱚ ᱫᱚ ᱱᱚᱰᱮ ᱵᱚᱱ ᱯᱟᱲᱦᱟᱣ ᱧᱟᱢᱮᱫ ᱠᱟᱱᱟ᱾ ᱟᱫᱚ ᱚᱠᱟᱴᱟᱜ ᱩᱱᱤ ᱰᱟᱹᱨ ᱵᱟᱝ ᱡᱚᱜ ᱥᱮ ᱚᱠᱚᱭᱟᱜ ᱡᱤᱭᱚᱱ ᱡᱚ ᱵᱟᱭ ᱟᱹᱜᱩᱭ, ᱢᱟᱹᱞᱤ ᱫᱚ ᱪᱮᱫ ᱪᱤᱠᱟᱹᱭᱟ? ᱚᱱᱟᱭ ᱜᱮᱫ ᱜᱤᱰᱤ ᱠᱟᱜᱼᱟ, ᱥᱮᱵᱚᱱ ᱢᱮᱱᱟ ᱢᱟᱜ ᱜᱤᱰᱤ ᱠᱟᱜᱼᱟᱭ᱾ ᱢᱟᱛᱷᱟᱭᱟᱜ ᱵᱷᱟᱹᱜᱤ ᱥᱚᱢᱵᱟᱫ ᱨᱮᱦᱚᱸ ᱟᱨ ᱛᱮᱥᱟᱨ ᱦᱟᱹᱴᱤᱧ 10 ᱠᱟᱹᱞᱤ ᱨᱮᱦᱚᱸ ᱚᱸᱰᱮ ᱡᱚᱦᱚᱱ ᱵᱟᱵᱟᱯᱛᱤᱥᱤᱡ ᱫᱚ ᱯᱷᱟᱹᱨᱤᱥᱤ ᱠᱚᱭ ᱢᱮᱛᱟᱣ ᱠᱚ ᱠᱟᱱᱟ᱾ ᱢᱮᱛᱟ ᱠᱚ ᱠᱟᱱᱟᱭ, ᱫᱟᱨᱮ ᱜᱚᱸᱰᱟ ᱨᱮᱜᱮ, ᱢᱮᱛᱟᱜ ᱢᱮ ᱫᱟᱨᱮ ᱵᱩᱴᱟᱹ ᱨᱮᱜᱮ ᱴᱮᱸᱜᱚᱡ ᱫᱚ ᱴᱮᱸᱰᱟᱨ ᱫᱚᱦᱚ ᱟᱠᱟᱱᱟ᱾ ᱚᱠᱟ ᱫᱟᱨᱮ ᱵᱷᱟᱜᱮ ᱵᱟᱝ ᱡᱚᱜ, ᱚᱱᱟ ᱫᱚ ᱢᱟᱜ ᱜᱤᱰᱤᱜ ᱛᱮ ᱥᱮᱸᱜᱮᱞ ᱨᱮ ᱠᱷᱟᱫᱽᱞᱮ ᱚᱪᱚᱜᱼᱟ᱾ ᱚᱸᱰᱮ ᱫᱚ ᱟᱵᱚᱣᱟᱜ ᱡᱤᱭᱚᱱ ᱫᱟᱨᱮ ᱞᱮᱠᱟ ᱦᱚᱸ ᱠᱟᱱᱟ, ᱚᱱᱟ ᱡᱤᱱᱤᱥ ᱵᱚᱱ ᱧᱮᱞᱮᱫ ᱠᱟᱱᱟ᱾ ᱢᱮᱱᱠᱷᱟᱱ ᱱᱚᱰᱮ ᱫᱚ ᱟᱥᱚᱞ ᱡᱚᱥ ᱛᱮᱫ ᱫᱚ ᱱᱚᱣᱟ ᱠᱟᱱ ᱜᱮᱭᱟ, ᱵᱟᱵᱟ ᱤᱥᱥᱚᱨ ᱫᱚᱭ ᱢᱟᱹᱞᱤ ᱠᱟᱱᱟ ᱢᱮᱱᱛᱮ, ᱚᱱᱟ ᱟᱵᱚ ᱫᱚ ᱱᱚᱰᱮ ᱵᱚᱱ ᱯᱟᱲᱦᱟᱣ ᱧᱟᱢᱮᱫ ᱠᱟᱱᱟ᱾ ᱟᱫᱚ ᱩᱱᱤ ᱫᱚᱭ ᱢᱟᱹᱞᱤ ᱠᱟᱱᱟ, ᱟᱨ ᱚᱠᱟᱴᱟᱜ ᱵᱟᱝ ᱡᱚᱜ ᱚᱱᱟ ᱫᱚᱭ ᱢᱟᱜ ᱜᱤᱰᱤᱭᱟ, ᱢᱮᱱᱠᱷᱟᱱ ᱚᱠᱟᱴᱟᱜ ᱡᱚ ᱚᱱᱟ ᱫᱚᱭ ᱠᱟᱢᱟᱱᱟ᱾ ᱦᱮᱸ, ᱡᱮᱢᱚᱱ ᱟᱨ ᱛᱮᱫ ᱵᱟᱹᱲᱛᱤ ᱡᱚᱜ᱾ ᱱᱚᱣᱟ ᱠᱟᱢᱟᱱ ᱨᱮᱭᱟᱜ ᱠᱟᱹᱢᱤ ᱫᱚ ᱟᱹᱰᱤ ᱡᱟᱹᱨᱩᱲ ᱜᱮᱭᱟ, ᱢᱮᱱᱠᱷᱟᱱ ᱱᱚᱣᱟ ᱫᱚ ᱛᱷᱚᱲᱟ ᱦᱟᱹᱥᱩ ᱦᱚᱸ ᱦᱟᱹᱥᱩ ᱜᱮᱭᱟ, ᱠᱚᱥᱴᱚ ᱦᱚᱸ ᱠᱚᱥᱴᱚ ᱜᱮᱭᱟ᱾ ᱵᱟᱵᱟ ᱤᱥᱥᱚᱨ ᱫᱚ ᱟᱵᱚᱣᱟᱜ ᱡᱤᱭᱚᱱᱮ ᱠᱟᱢᱟᱱᱮᱫ ᱛᱟᱵᱚᱱᱟ᱾ ᱪᱤᱠᱟ ᱞᱮᱠᱟᱛᱮᱭ ᱠᱟᱢᱟᱱ ᱛᱟᱵᱚᱱᱟ? ᱟᱭᱟᱜ ᱠᱟᱛᱷᱟ ᱛᱮᱭ ᱠᱟᱢᱟᱱ ᱛᱟᱵᱚᱱᱟ᱾ ᱪᱮᱫᱟᱜ ᱡᱮ ᱩᱱᱤᱭᱟᱜ ᱠᱟᱛᱷᱟ ᱫᱚ ᱫᱮᱱᱮ ᱵᱟᱱᱟᱨ ᱫᱷᱟᱨ ᱟᱱᱟᱜ ᱛᱟᱨᱣᱟᱲᱤ ᱠᱟᱱᱟ᱾ ᱛᱤᱨᱮ ᱟᱵᱚ ᱫᱚ ᱩᱱᱤᱭᱟᱜ ᱠᱟᱛᱷᱟ ᱵᱚᱱ ᱟᱸᱡᱚᱢᱮᱫ ᱠᱟᱱᱟ, ᱚᱱᱟᱛᱮ ᱟᱵᱚ ᱫᱚᱵᱚᱱ ᱥᱟᱯᱷᱟᱜ ᱠᱟᱱᱟ᱾ ᱚᱱᱟᱛᱮ ᱟᱵᱚᱣᱟᱜ ᱡᱤᱭᱚᱱ ᱨᱮᱭᱟᱜ ᱡᱚᱛᱚ ᱵᱟᱹᱲᱤᱡ ᱟᱜ ᱮ ᱦᱮᱞᱮᱡ ᱜᱤᱰᱤᱭᱮᱫ ᱠᱟᱱᱟ᱾ ᱤᱱᱟᱹ ᱠᱟᱛᱮ ᱪᱤᱠᱟ ᱞᱮᱠᱟᱛᱮ ᱩᱱᱤ ᱫᱚᱭ ᱠᱟᱢᱟᱱᱮᱫ ᱵᱚᱱᱟ? ᱛᱟᱠ ᱛᱟᱠ ᱨᱮ ᱢᱩᱥᱠᱤᱞᱟᱜ ᱠᱚᱭ ᱦᱮᱡ ᱦᱚᱪᱚᱭᱟ ᱟᱵᱚᱣᱟᱜ ᱡᱤᱭᱚᱱ ᱨᱮ᱾ ᱦᱮᱸ, ᱤᱵᱨᱤ ᱠᱚᱣᱟᱜ ᱪᱤᱴᱷᱤ 12 ᱚᱫᱷᱭᱟᱭ ᱨᱮ ᱟᱵᱚ ᱫᱚ ᱚᱱᱟ ᱵᱚᱱ ᱯᱟᱲᱦᱟᱣ ᱧᱟᱢᱮᱫ ᱠᱟᱱᱟ᱾ ᱟᱫᱚ ᱛᱤᱱᱟᱹᱜ ᱟᱵᱚ ᱫᱚ ᱩᱱᱤ ᱨᱮ ᱵᱮᱱᱟᱣ ᱠᱷᱟᱡ ᱵᱚᱱ ᱛᱟᱦᱮᱱᱟ, ᱟᱵᱚ ᱫᱚ ᱩᱱᱟᱹᱜ ᱜᱮᱵᱚᱱ ᱡᱚᱜᱼᱟ᱾ ᱟᱨ ᱚᱠᱟᱴᱟᱜ ᱡᱚᱜ, ᱚᱱᱟ ᱫᱟᱨᱮ ᱫᱚ ᱤᱥᱥᱚᱨ ᱵᱟᱵᱟ ᱢᱟᱹᱞᱤ ᱞᱮᱠᱟᱛᱮ ᱛᱟᱠ ᱛᱟᱠ ᱨᱮ ᱠᱟᱢᱟᱱ ᱜᱮᱭᱟ᱾ ᱟᱨ ᱚᱱᱟ ᱛᱮᱜᱮ ᱟᱵᱚ ᱫᱚ ᱦᱟᱹᱥᱩ ᱵᱚᱱᱟ᱾ ᱦᱮᱸ, ᱟᱫᱚ ᱟᱵᱚ ᱫᱚ ᱚᱱᱠᱟᱱ ᱚᱠᱛᱮ ᱦᱚᱸ ᱥᱟᱦᱟᱣ ᱨᱮᱭᱟᱜ ᱡᱟᱹᱨᱩᱲ ᱢᱮᱱᱟᱜ ᱛᱟᱵᱚᱱᱟ᱾ ᱯᱩᱱᱟᱜ ᱠᱟᱛᱷᱟ, ᱟᱵᱚ ᱫᱚ ᱯᱟᱹᱦᱤᱞ ᱠᱟᱹᱞᱤ ᱠᱷᱚᱱ 11 ᱠᱟᱹᱞᱤ ᱨᱮᱫᱚ ᱵᱚᱱ ᱧᱮᱞᱮᱫ ᱠᱟᱱᱟ ᱡᱚ ᱵᱟᱵᱚᱫ ᱛᱮ᱾ ᱦᱮᱸ, ᱡᱮ ᱡᱚᱜ ᱞᱟᱹᱜᱤᱫ ᱱᱚᱣᱟ ᱫᱟᱨᱠᱷᱟ ᱱᱟᱹᱲᱤ ᱫᱚ ᱥᱮ ᱰᱟᱹᱨ ᱠᱚᱫᱚ ᱡᱚᱜ ᱡᱟᱹᱨᱩᱲ ᱜᱮᱭᱟ ᱢᱮᱱᱛᱮ᱾ ᱵᱟᱭᱵᱮᱞ ᱨᱮ ᱟᱭᱢᱟ ᱞᱮᱠᱟᱱ ᱡᱚ ᱵᱟᱵᱚᱫ ᱛᱮ ᱟᱵᱚ ᱫᱚᱵᱚᱱ ᱧᱮᱞᱮᱫ ᱠᱟᱱᱟ᱾ ᱟᱨ ᱛᱤᱨᱮ ᱟᱵᱚ ᱫᱚ ᱢᱟᱹᱥᱤ ᱞᱟᱹᱜᱤᱫ ᱦᱚᱲ ᱠᱚᱵᱚᱱ ᱵᱟᱧᱪᱟᱣᱮᱫ ᱠᱚᱣᱟ, ᱱᱚᱣᱟ ᱦᱚᱸ ᱢᱤᱫᱴᱮᱱ ᱡᱚ ᱠᱟᱱᱟ᱾ ᱦᱮᱸ, ᱱᱚᱣᱟ ᱛᱤᱨᱮ ᱱᱟᱣᱟ ᱦᱚᱲ ᱠᱚ ᱟᱵᱚ ᱫᱚ ᱯᱨᱚᱵᱷᱩ ᱞᱟᱹᱜᱤᱫ ᱵᱚᱱ ᱟᱹᱜᱩᱭᱮᱫ ᱠᱚᱣᱟ, ᱟᱵᱚ ᱫᱚᱵᱚᱱ, ᱚᱱᱟ ᱫᱚ ᱢᱤᱫᱴᱮᱱ ᱡᱚ ᱠᱟᱱᱟ᱾ ᱨᱳᱢᱤ ᱠᱚᱣᱟᱜ ᱪᱤᱴᱷᱤ ᱟᱨ ᱯᱟᱹᱦᱤᱞ ᱦᱟᱹᱴᱤᱧ 13 ᱠᱟᱹᱞᱤ, ᱨᱳᱢᱤ 1:13᱾ ᱮ ᱵᱚᱭᱦᱟ ᱠᱚ, ᱱᱚᱣᱟ ᱠᱟᱛᱷᱟ ᱵᱟᱰᱟᱭ ᱯᱮ, ᱰᱷᱮᱨ ᱫᱷᱟᱣ ᱟᱯᱮ ᱴᱷᱮᱱ ᱪᱟᱞᱟᱜ ᱥᱟᱱᱟ ᱞᱤᱫᱤᱧ ᱨᱮ ᱦᱚᱸ ᱱᱤᱛ ᱦᱟᱹᱵᱤᱡ ᱟᱠᱚᱴᱟᱜ ᱠᱚᱫᱚ ᱦᱮᱡ ᱟᱹᱧ ᱠᱟᱱ ᱜᱮᱭᱟ, ᱟᱠᱚᱴᱟᱜ ᱠᱚᱫᱚ ᱦᱮᱡ ᱟᱹᱧ ᱠᱟᱱ ᱜᱮᱭᱟ᱾ ᱪᱮᱫ ᱞᱮᱠᱟ ᱮᱴᱟᱜ ᱮᱴᱟᱜ ᱡᱟᱭᱜᱟ ᱠᱚᱨᱮ ᱵᱚᱸᱜᱟᱱ ᱦᱚᱲ ᱡᱟᱹᱛ ᱨᱮᱱ ᱠᱚ ᱛᱟᱞᱟᱨᱮ ᱯᱨᱚᱪᱟᱨ ᱠᱟᱛᱮ ᱡᱚ ᱤᱧ ᱧᱟᱢ ᱟᱠᱟᱫ, ᱚᱱᱠᱟ ᱜᱮ ᱟᱯᱮ ᱠᱚ ᱛᱟᱞᱟ ᱨᱮᱦᱚᱸ ᱛᱷᱚᱲᱟ ᱡᱚ ᱧᱟᱢ ᱨᱮᱭᱟᱜ ᱟᱸᱥ ᱛᱮ ᱟᱯᱮ ᱴᱷᱮᱱ ᱪᱟᱞᱟᱜ ᱤᱧ ᱢᱮᱱ ᱡᱚᱝ ᱠᱟᱱᱟ᱾ ᱛᱚᱵᱮ ᱵᱷᱟᱜᱮ ᱥᱚᱢᱵᱟᱫ ᱯᱨᱚᱪᱟᱨ ᱛᱮ ᱟᱯᱚᱥᱛᱚᱞ ᱯᱚᱞ ᱫᱚ ᱱᱟᱣᱟ ᱟᱛᱢᱟ ᱠᱚ ᱵᱟᱧᱪᱟᱣ ᱥᱮ ᱵᱤᱥᱣᱟᱥᱤ ᱠᱚᱣᱟᱜ ᱡᱤᱭᱚᱱ ᱨᱮ ᱡᱚ, ᱩᱱᱤ ᱫᱚ ᱧᱮᱧᱮᱞ ᱥᱟᱱᱟᱭᱮᱫᱮ ᱠᱟᱱ ᱛᱟᱦᱮᱸ ᱠᱟᱱᱟ᱾ ᱟᱫᱚ ᱛᱤᱱᱨᱮ ᱟᱵᱚ ᱫᱚ ᱥᱚᱱᱚᱛ ᱡᱤᱵᱚᱱ ᱵᱚᱱ ᱠᱷᱮᱢᱟᱣᱮᱫ ᱠᱟᱱᱟ ᱟᱨ ᱦᱩᱠᱩᱢ ᱵᱚᱱ ᱵᱟᱛᱟᱣᱮᱫ ᱠᱟᱱᱟ, ᱛᱚᱵᱮ ᱠᱷᱟᱱ ᱟᱵᱚ ᱫᱚᱵᱚᱱ ᱡᱚᱜ ᱠᱟᱱᱟ᱾ ᱦᱮᱸ, ᱯᱨᱚᱵᱷᱩ ᱨᱮ ᱥᱚᱱᱚᱛ ᱡᱤᱵᱚᱱ ᱵᱚᱱ ᱠᱷᱮᱢᱟᱣ ᱟᱨ ᱦᱩᱠᱩᱢ ᱠᱚᱵᱚᱱ ᱵᱟᱛᱟᱣ ᱠᱷᱟᱱ ᱟᱵᱚ ᱫᱚᱵᱚᱱ ᱡᱚᱜᱼᱟ, ᱟᱵᱚᱨᱮ ᱡᱚ ᱥᱟᱵᱚᱜᱼᱟ᱾ ᱨᱳᱢᱤ 6 ᱨᱮᱭᱟᱜ 22 ᱠᱟᱹᱞᱤ ᱫᱚ ᱢᱮᱱᱫᱟ, ᱢᱮᱱᱠᱷᱟᱱ ᱱᱤᱛᱚᱜ ᱫᱚ ᱠᱟᱹᱭ ᱠᱷᱚᱱ ᱯᱮ ᱥᱟᱹᱫᱷᱤᱱ ᱟᱠᱟᱱ ᱛᱮ ᱤᱥᱥᱚᱨ ᱨᱮᱱ ᱜᱩᱞᱟᱢ ᱯᱮ ᱦᱩᱭ ᱟᱠᱟᱱᱟ᱾ ᱚᱱᱟᱛᱮ ᱯᱚᱨᱦᱚ ᱫᱚ ᱱᱚᱣᱟ ᱜᱮ ᱦᱩᱭ ᱟᱠᱟᱱᱟ, ᱟᱯᱮ ᱫᱚᱯᱮ ᱥᱚᱱᱚᱛ ᱚᱪᱚᱜᱼᱟ ᱟᱨ ᱚᱱᱟ ᱨᱮᱭᱟᱜ ᱢᱩᱪᱟᱹᱫ ᱡᱚ ᱫᱚ ᱦᱩᱭᱩᱜ ᱠᱟᱱᱟ ᱡᱟᱭᱡᱩᱜᱽ ᱡᱤᱭᱚᱱ᱾ ᱛᱚᱵᱮ ᱱᱚᱣᱟ ᱱᱚᱰᱮ ᱦᱚᱸ ᱟᱵᱚ ᱫᱚ ᱡᱚ ᱵᱚᱱ ᱧᱮᱞᱮᱫ ᱠᱟᱱᱟ᱾ ᱟᱨ ᱤᱱᱟᱹ ᱠᱟᱛᱮ ᱥᱩᱥᱛᱚ ᱨᱮ ᱟᱵᱚ ᱫᱚᱵᱚᱱ ᱧᱮᱞᱮᱫ ᱠᱟᱱᱟ ᱡᱚ ᱵᱟᱵᱚᱫ ᱛᱮᱫᱚ ᱡᱮ ᱵᱩᱜᱤ ᱠᱟᱹᱢᱤ ᱨᱮᱭᱟᱜ ᱡᱚ, ᱠᱚᱞᱚᱥᱤ 1 ᱨᱮᱭᱟᱜ 10 ᱠᱟᱹᱞᱤ ᱨᱮ, ᱥᱚᱱᱚᱛ ᱡᱤᱣᱤ ᱨᱮᱭᱟᱜ ᱡᱚ, ᱥᱚᱱᱚᱛ ᱟᱛᱢᱟ ᱨᱮᱭᱟᱜ ᱡᱚ, ᱜᱟᱞᱟᱛᱤ 5ᱟᱜ ᱦᱟᱹᱴᱤᱧ 22 ᱟᱨ 23 ᱠᱟᱹᱞᱤ ᱨᱮ, ᱟᱨ ᱞᱩᱴᱤ ᱨᱮᱭᱟᱜ ᱡᱚ, ᱚᱱᱮ ᱚᱠᱟᱴᱟᱜ ᱫᱚ ᱥᱟᱨᱦᱟᱣ ᱥᱮᱨᱮᱧ ᱠᱚ ᱵᱟᱵᱚᱫ ᱠᱟᱱ, ᱤᱵᱨᱤ ᱠᱚ 13 ᱨᱮᱭᱟᱜ 15 ᱨᱮ ᱟᱵᱚ ᱫᱚᱵᱚᱱ ᱧᱮᱞᱮᱫ ᱠᱟᱱᱟ᱾ ᱛᱚᱵᱮ ᱱᱚᱰᱮ ᱫᱚ ᱱᱚᱣᱟ ᱜᱮ ᱟᱵᱚ ᱫᱚ ᱵᱟᱰᱟᱭ ᱡᱟᱹᱨᱩᱲ ᱠᱟᱱ ᱛᱟᱵᱚᱱᱟ ᱡᱮ ᱰᱟᱹᱨ ᱫᱚ ᱟᱡᱛᱮ ᱵᱟᱭ ᱡᱚᱜ ᱫᱟᱲᱮᱭᱟᱜᱼᱟ, ᱰᱟᱹᱨ ᱫᱚ ᱡᱚ ᱟᱡ ᱵᱟᱭ ᱡᱚᱢᱟ, ᱢᱮᱱᱠᱷᱟᱱ ᱚᱱᱟ ᱰᱟᱹᱨ ᱨᱮ ᱚᱠᱟ ᱡᱚ ᱥᱟᱵᱚᱜ, ᱚᱱᱟ ᱫᱚ ᱮᱴᱟᱜ ᱦᱚᱲ ᱠᱚᱠᱚ ᱡᱚᱢᱟ᱾ ᱟᱵᱚᱣᱟᱜ ᱡᱤᱭᱚᱱ ᱨᱮ ᱚᱠᱟ ᱡᱚ ᱥᱟᱵᱚᱜ, ᱚᱱᱟ ᱫᱚ ᱟᱵᱚᱣᱟᱜ ᱨᱟᱹᱥᱠᱟᱹ ᱞᱟᱹᱜᱤᱫ ᱫᱚ ᱵᱟᱝ, ᱵᱤᱪᱠᱚᱢ ᱮᱴᱟᱜ ᱦᱚᱲ ᱠᱚ ᱡᱮᱢᱚᱱ ᱚᱱᱟᱛᱮ ᱥᱮᱵᱟ ᱠᱚ ᱧᱟᱢ, ᱚᱱᱟ ᱞᱟᱹᱜᱤᱫ ᱟᱵᱚ ᱫᱚ ᱡᱚ ᱡᱟᱹᱨᱩᱲ ᱠᱟᱱ ᱛᱟᱵᱚᱱᱟ᱾ ᱴᱷᱤᱠ ᱜᱮᱭᱟ? ᱛᱚᱵᱮ ᱯᱟᱹᱦᱤᱞ ᱚᱠᱟᱴᱟᱜ ᱪᱤᱛᱨᱚ ᱵᱚᱱ ᱧᱮᱞ ᱠᱮᱫ, ᱚᱱᱟ ᱫᱚ ᱰᱟᱹᱨ ᱵᱟᱵᱚᱫ ᱛᱮ᱾ ᱵᱤᱥᱣᱟᱥᱤᱭᱟᱜ ᱯᱟᱹᱦᱤᱞ ᱪᱤᱛᱨᱚ ᱫᱚ ᱠᱟᱱᱟ ᱰᱟᱹᱨ᱾ ᱟᱨ 1 ᱯᱚᱫ ᱠᱷᱚᱱ 11 ᱯᱚᱫ ᱵᱚᱱ ᱧᱮᱞ ᱠᱮᱫᱟ᱾ ᱟᱨ ᱚᱱᱟ 1 ᱠᱷᱚᱱ 11 ᱯᱚᱫ ᱨᱮ ᱯᱩᱱᱭᱟ ᱜᱟᱱ ᱠᱟᱛᱷᱟ ᱟᱨᱦᱚᱸ ᱵᱚᱱ ᱧᱮᱞ ᱫᱚᱦᱲᱟ ᱠᱮᱫᱟ᱾ ᱫᱚᱥᱟᱨᱟᱜ ᱪᱤᱛᱨᱚ ᱫᱚ ᱠᱟᱱᱟ ᱡᱮ ᱟᱵᱚ ᱫᱚ ᱵᱤᱥᱣᱟᱹᱥᱤ ᱫᱚᱭ ᱢᱤᱫᱴᱮᱱ ᱜᱟᱛᱮ ᱠᱟᱱᱟᱭ᱾ ᱟᱨ ᱯᱨᱚᱵᱷᱩ ᱨᱮᱱ ᱜᱟᱛᱮ ᱞᱮᱠᱟᱛᱮ ᱩᱱᱤ ᱫᱚ ᱩᱱᱤᱭᱟᱜ ᱦᱩᱠᱩᱢ ᱵᱟᱛᱟᱣ ᱦᱩᱭᱩᱜ ᱛᱟᱭᱟ᱾ 12 ᱠᱟᱹᱞᱤ ᱠᱷᱚᱱ ᱞᱟᱹᱭ ᱠᱟᱛᱮ 16 ᱠᱟᱹᱞᱤ, ᱭᱳᱦᱟᱱᱟ 15, 12 ᱠᱟᱹᱞᱤ ᱠᱷᱚᱱ 16 ᱠᱟᱹᱞᱤ ᱨᱮ ᱱᱚᱰᱮ ᱟᱵᱚ ᱫᱚ ᱥᱟᱹᱨᱤ ᱜᱟᱛᱮ ᱵᱟᱵᱚᱫ ᱛᱮᱵᱚᱱ ᱜᱟᱞᱢᱟᱨᱟᱣ ᱠᱟᱱᱟ᱾ ᱡᱤᱦᱩᱫᱟ ᱤᱥᱠᱚᱨᱤᱭᱚᱛᱤ ᱞᱮᱠᱟ ᱮᱲᱮ ᱜᱟᱛᱮ ᱫᱚ ᱵᱟᱝ᱾ ᱚᱸᱰᱮ ᱚᱠᱚᱭ ᱫᱚ ᱡᱤᱥᱩ ᱢᱟᱹᱥᱤᱭᱮ ᱥᱟᱵ ᱦᱚᱪᱚ ᱠᱮᱫᱮ, ᱚᱠᱚᱭ ᱫᱚᱭ ᱮᱲᱮ ᱠᱮᱫᱮ, ᱩᱱᱤ ᱵᱟᱵᱚᱫ ᱛᱮ ᱥᱮᱨᱮᱧ ᱠᱚ ᱵᱷᱚᱡᱚᱱ 41 ᱨᱮᱭᱟᱜ 9 ᱠᱟᱹᱞᱤ ᱨᱮ ᱚᱞ ᱠᱟᱱᱟ, ᱚᱠᱚᱭ ᱫᱚᱭ ᱤᱧ ᱨᱮᱱ ᱫᱩᱞᱟᱹᱲᱤᱭᱟᱹ ᱜᱟᱛᱮ ᱠᱟᱱ, ᱚᱠᱚᱭ ᱨᱮ ᱤᱧᱟᱹᱜ ᱱᱩᱱᱟᱹᱜ ᱯᱟᱹᱛᱭᱟᱹᱣ ᱢᱮᱱᱟᱜ ᱛᱤᱧ, ᱟᱨ ᱚᱠᱚᱭ ᱫᱚ ᱤᱧ ᱛᱩᱞᱩᱡ ᱮ ᱡᱚᱢ ᱧᱩᱭᱮᱫ ᱠᱟᱱ, ᱩᱱᱤ ᱦᱚᱸ ᱤᱧ ᱩᱯᱚᱨ ᱛᱮ ᱤᱰᱤᱭᱮ ᱛᱩᱞᱮᱫ ᱛᱟᱭᱟ᱾ ᱱᱚᱰᱮ ᱫᱚ ᱡᱤᱦᱩᱫᱟ ᱤᱥᱠᱚᱨᱤᱭᱚᱛᱤ ᱵᱟᱵᱚᱫ ᱛᱮ ᱚᱞ ᱠᱟᱱᱟ ᱡᱮ ᱩᱱᱤ ᱫᱚᱭ ᱩᱱᱤ ᱨᱮᱱ ᱫᱩᱞᱟᱹᱲᱤᱭᱟᱹᱭ ᱛᱟᱦᱮᱸ ᱠᱟᱱᱟ, ᱩᱱᱤ ᱥᱟᱶᱛᱮ ᱛᱟᱦᱮᱸ ᱠᱟᱱᱟ, ᱢᱮᱱᱠᱷᱟᱱ ᱩᱱᱤ ᱜᱮ ᱥᱟᱵ ᱦᱚᱪᱚ ᱠᱮᱫᱮᱭᱟ ᱢᱮᱱᱛᱮ᱾ ᱥᱟᱹᱨᱤ ᱜᱟᱛᱮ ᱫᱚ ᱟᱡ ᱨᱮᱱ ᱜᱟᱛᱮᱭᱟᱜ ᱩᱠᱩ ᱠᱟᱛᱷᱟ ᱦᱚᱸᱭ ᱵᱟᱰᱟᱭ ᱫᱟᱲᱮᱭᱟᱜᱼᱟ, ᱵᱷᱮᱫ ᱠᱟᱛᱷᱟ ᱦᱚᱸᱭ ᱵᱟᱰᱟᱭ ᱫᱟᱲᱮᱭᱟᱜᱼᱟ᱾ ᱟᱨ ᱢᱤᱫᱴᱮᱱ ᱥᱟᱹᱨᱤ ᱜᱟᱛᱮ ᱫᱚ ᱟᱡ ᱨᱮᱱ ᱜᱟᱛᱮᱭᱟᱜ ᱠᱟᱛᱷᱟ ᱠᱚᱭ ᱟᱸᱡᱚᱢᱟ᱾ ᱦᱮᱸ, ᱡᱩᱫᱤ ᱟᱵᱚ ᱫᱚ ᱯᱨᱚᱵᱷᱩ ᱨᱮᱱ ᱥᱟᱹᱨᱤ ᱜᱟᱛᱮ ᱠᱟᱱ ᱠᱷᱟᱱ ᱵᱚᱱ, ᱛᱚᱵᱮ ᱩᱱᱤᱭᱟᱜ ᱥᱟᱱᱟ ᱠᱚ, ᱩᱱᱤᱭᱟᱜ ᱵᱷᱮᱫ ᱠᱟᱛᱷᱟ ᱠᱚᱵᱚᱱ ᱵᱟᱰᱟᱭ ᱫᱟᱲᱮᱭᱟᱜᱼᱟ, ᱩᱱᱤᱭᱟᱜ ᱯᱚᱱᱛᱷᱟ ᱠᱚᱵᱚᱱ ᱵᱟᱰᱟᱭ ᱫᱟᱲᱮᱭᱟᱜᱼᱟ, ᱩᱱᱤ ᱟᱵᱚᱣᱟᱜ ᱡᱤᱭᱚᱱ ᱨᱮᱭ ᱥᱚᱫᱚᱨᱟ᱾ ᱟᱨ ᱮᱸᱰᱮᱠᱷᱟᱱ ᱥᱟᱹᱨᱤ ᱜᱟᱛᱮ ᱠᱟᱱ ᱠᱷᱟᱱ ᱟᱵᱚ ᱫᱚ ᱩᱱᱤᱭᱟᱜ ᱦᱩᱠᱩᱢ ᱵᱚᱱ ᱵᱟᱛᱟᱣᱟ᱾ ᱥᱚᱸᱜᱮ ᱥᱚᱸᱜᱮ ᱛᱮ ᱩᱱᱤ ᱜᱟᱛᱮ ᱫᱚ, ᱜᱟᱛᱮ ᱥᱚᱸᱜᱮ ᱥᱚᱸᱜᱮ ᱛᱮ ᱩᱱᱤ ᱫᱚ ᱢᱤᱫᱴᱮᱱ ᱜᱩᱛᱤ ᱦᱚᱸᱭ ᱦᱩᱭ ᱫᱟᱲᱮᱭᱟᱜᱼᱟ᱾ ᱦᱮᱸ, ᱮᱠᱮᱱ ᱜᱟᱛᱮ ᱢᱚᱛᱚ ᱜᱮ ᱵᱟᱝ, ᱟᱵᱚ ᱫᱚ ᱥᱚᱸᱜᱮ ᱥᱚᱸᱜᱮ ᱛᱮ ᱩᱱᱤ ᱨᱮᱱ ᱜᱩᱛᱤ ᱦᱚᱸ ᱠᱟᱱᱟ ᱵᱚᱱ᱾ ᱵᱟᱭᱵᱮᱞ ᱨᱮ ᱟᱵᱨᱟᱦᱟᱢ ᱵᱟᱵᱚᱫ ᱛᱮ ᱚᱞ ᱠᱟᱱᱟ ᱡᱮ ᱩᱱᱤ ᱫᱚ ᱤᱥᱥᱚᱨ ᱨᱮᱱ ᱜᱟᱛᱮᱭ ᱛᱟᱦᱮᱸ ᱠᱟᱱᱟ, ᱜᱟᱛᱮᱭ ᱧᱩᱢ ᱞᱮᱱᱟ᱾ ᱫᱚᱥᱟᱨ ᱵᱤᱵᱚᱨᱚᱱ ᱟᱨ ᱚᱱᱟ ᱨᱮᱭᱟᱜ 20 ᱟᱨ ᱦᱟᱹᱴᱤᱧ ᱟᱨ 7 ᱠᱟᱹᱞᱤ ᱢᱮᱱᱫᱟ, ᱮ ᱟᱞᱮᱨᱮᱱ ᱤᱥᱥᱚᱨ, ᱟᱢᱨᱮᱱ ᱦᱚᱲ ᱤᱥᱨᱟᱭᱮᱞ ᱠᱚ ᱥᱟᱢᱟᱝ ᱠᱷᱚᱱ ᱱᱤᱭᱟᱹ ᱫᱤᱥᱚᱢ ᱨᱮᱱ ᱦᱚᱲ ᱠᱚᱢ ᱞᱟᱜᱟ ᱧᱤᱨ ᱠᱮᱫ ᱠᱚᱛᱮ, ᱟᱢᱨᱮᱱ ᱜᱟᱛᱮ ᱟᱵᱨᱟᱦᱟᱢ ᱵᱚᱸᱥ ᱨᱮᱱ ᱦᱚᱲ ᱠᱚ ᱡᱟᱭᱡᱩᱜᱽ ᱞᱟᱹᱜᱤᱫ ᱮᱢ ᱮᱢ ᱟᱠᱟᱫ ᱠᱚᱣᱟ᱾ ᱦᱤᱱᱫᱤ ᱵᱟᱭᱵᱮᱞ ᱨᱮᱦᱚᱸ ᱚᱱᱠᱟ ᱜᱮ ᱚᱞ ᱠᱟᱱᱟ᱾ ᱟᱨ ᱤᱱᱟᱹ ᱠᱟᱛᱮ ᱤᱝᱞᱤᱥ ᱵᱟᱭᱵᱮᱞ ᱨᱮᱦᱚᱸ ᱚᱞ ᱠᱟᱱᱟ ᱡᱮ ᱤᱥᱥᱚᱨ ᱫᱚ ᱟᱵᱨᱟᱦᱟᱢ ᱟᱡ ᱨᱮᱱ ᱜᱟᱛᱮ ᱢᱮᱱ ᱠᱟᱛᱮ ᱩᱱᱤ ᱫᱚᱭ ᱢᱮᱛᱟᱣᱟᱭ ᱠᱟᱱᱟ᱾ ᱡᱩᱫᱤ ᱭᱮᱥᱟᱭᱟ 41 ᱨᱮᱭᱟᱜ 8 ᱵᱚᱱ ᱯᱟᱲᱦᱟᱣ ᱞᱮᱠᱷᱟᱱ ᱢᱮᱱᱫᱟ, ᱯᱨᱚᱵᱷᱩ ᱤᱥᱥᱚᱨᱮ ᱢᱮᱱ ᱮᱫᱟ, ᱢᱮᱱᱠᱷᱟᱱ ᱮ ᱤᱧ ᱨᱮᱱ ᱜᱩᱛᱤ ᱤᱥᱨᱟᱭᱮᱞ, ᱥᱟᱱᱛᱟᱲᱤ ᱫᱚ ᱜᱩᱛᱤ ᱦᱮᱡ ᱠᱟᱱᱟ, ᱢᱮᱱᱠᱷᱟᱱ ᱮᱴᱟᱜ ᱚᱱᱩᱣᱟᱫ ᱠᱚᱨᱮ ᱵᱚᱱ ᱯᱟᱲᱦᱟᱣ ᱞᱮᱠᱷᱟᱱ ᱚᱸᱰᱮ ᱫᱚᱵᱚᱱ ᱜᱟᱛᱮ ᱥᱚᱵᱫᱚ ᱵᱚᱱ ᱧᱮᱞ ᱫᱟᱲᱮᱭᱟᱜᱼᱟ᱾ ᱮ ᱤᱧ ᱨᱮᱱ ᱜᱩᱛᱤ ᱤᱥᱨᱟᱭᱮᱞ, ᱟᱨ ᱤᱧᱤᱧ ᱵᱟᱪᱷᱟᱣ ᱟᱠᱟᱫᱮ ᱡᱟᱠᱚᱵ, ᱤᱧ ᱨᱮᱱ ᱫᱩᱞᱟᱹᱲᱤᱭᱟᱹ ᱟᱵᱨᱟᱦᱟᱢ ᱨᱮᱱ ᱵᱚᱝᱥ᱾ ᱟᱨ ᱱᱚᱝᱠᱟ ᱜᱮ ᱡᱟᱠᱚᱵᱟᱜ ᱪᱤᱴᱷᱤ ᱫᱚᱥᱟᱨ ᱦᱟᱹᱴᱤᱧ ᱟᱨ 23 ᱠᱟᱹᱞᱤ ᱨᱮᱫᱚ ᱢᱮᱱᱫᱟ, ᱱᱚᱝᱠᱟᱛᱮ ᱥᱚᱱᱚᱛ ᱥᱚᱥᱛᱚᱨ ᱨᱮᱭᱟᱜ ᱠᱟᱛᱷᱟ ᱫᱚ ᱯᱩᱨᱟᱹᱣ ᱞᱮᱱᱟ, ᱟᱵᱨᱟᱦᱟᱢ ᱫᱚ ᱤᱥᱥᱚᱨᱟᱜ ᱠᱟᱛᱷᱟᱭ ᱵᱤᱥᱣᱟᱹᱥ ᱟᱫᱟ ᱟᱨ ᱚᱱᱟᱛᱮ ᱤᱥᱥᱚᱨ ᱫᱚ ᱫᱷᱚᱨᱚᱢ ᱢᱮᱱᱛᱮᱭᱮ ᱟᱛᱟᱝ ᱠᱮᱫᱮᱭᱟ᱾ ᱚᱱᱟᱛᱮ ᱩᱱᱤ ᱫᱚ ᱤᱥᱥᱚᱨ ᱨᱮᱱ ᱫᱩᱞᱟᱹᱲᱤᱭᱟᱹ ᱢᱮᱱᱛᱮᱭᱮ ᱦᱚᱦᱚ ᱚᱪᱚ ᱞᱮᱱᱟ᱾ ᱦᱤᱱᱫᱤ ᱵᱟᱭᱵᱮᱞ ᱛᱮᱵᱚᱱ ᱯᱟᱲᱦᱟᱣ ᱠᱮᱭᱟ, ᱚᱸᱰᱮ ᱫᱚ ᱚᱞ ᱠᱟᱱᱟ, और पवित्र शास्त्र का यह वचन पूरा हुआ कि इब्राहिम ने परमेश्वर की प्रतीति की और यह उसके लिए धर्म गिना गया और वह परमेश्वर का मित्र कहलाया। ᱛᱚᱵᱮ ᱱᱚᱰᱮ ᱱᱚᱣᱟ ᱠᱚ ᱠᱟᱛᱷᱟ ᱛᱮ ᱟᱵᱚ ᱫᱚᱵᱚᱱ ᱧᱮᱞᱮᱫ ᱠᱟᱱᱟ, ᱟᱵᱨᱟᱦᱟᱢ ᱫᱚ ᱤᱥᱥᱚᱨ ᱨᱮᱱ ᱜᱟᱛᱮᱭ ᱛᱟᱦᱮᱸ ᱠᱟᱱᱟ᱾ ᱥᱟᱶ ᱥᱟᱶᱛᱮ ᱟᱵᱚ ᱫᱚ ᱱᱚᱣᱟ ᱦᱚᱸᱵᱚᱱ ᱧᱮᱞᱮᱫ ᱠᱟᱱᱟ, ᱟᱵᱨᱟᱦᱟᱢ ᱫᱚ ᱤᱥᱥᱚᱨ ᱨᱮᱱ ᱜᱟᱛᱮ ᱥᱟᱶ ᱥᱟᱶᱛᱮ ᱩᱱᱤ ᱫᱚ ᱤᱥᱥᱚᱨ ᱨᱮᱱ ᱜᱩᱛᱤ ᱦᱚᱸᱭ ᱛᱟᱦᱮᱸ ᱠᱟᱱᱟ᱾ ᱚᱱᱠᱟᱜᱮ ᱟᱵᱚ ᱫᱚ ᱤᱥᱥᱚᱨ ᱨᱮᱱ, ᱯᱨᱚᱵᱷᱩ ᱨᱮᱱ ᱜᱟᱛᱮ ᱦᱚᱸ ᱦᱩᱭᱩᱜ ᱡᱟᱹᱨᱩᱲ ᱠᱟᱱ ᱛᱟᱵᱚᱱᱟ ᱟᱨ ᱜᱩᱛᱤ ᱦᱚᱸ ᱦᱩᱭᱩᱜ ᱡᱟᱹᱨᱩᱲ ᱠᱟᱱ ᱛᱟᱵᱚᱱᱟ᱾ ᱩᱱᱤᱭᱟᱜ ᱦᱩᱠᱩᱢ ᱵᱟᱛᱟᱣ ᱦᱩᱭᱩᱜ ᱡᱟᱹᱨᱩᱲ ᱠᱟᱱ ᱛᱟᱵᱚᱱᱟ, ᱩᱱᱤ ᱞᱟᱹᱜᱤᱫ ᱠᱟᱹᱢᱤ ᱦᱚᱸ ᱠᱟᱹᱢᱤ ᱡᱟᱹᱨᱩᱲ ᱠᱟᱱ ᱛᱟᱵᱚᱱᱟ᱾ ᱟᱵᱨᱟᱦᱟᱢ ᱵᱟᱵᱚᱫ ᱛᱮ ᱚᱞ ᱠᱟᱱᱟ ᱡᱮᱱᱮᱥᱤᱥ ᱟᱨ ᱚᱱᱟ ᱨᱮᱭᱟᱜ 26 ᱦᱟᱹᱴᱤᱧ 24 ᱠᱟᱹᱞᱤ ᱫᱚᱭ ᱢᱮᱱᱫᱟ, ᱟᱨ ᱯᱨᱚᱵᱷᱩ ᱤᱥᱥᱚᱨ ᱫᱚ ᱮᱱ ᱦᱤᱞᱳᱜ ᱜᱮ ᱩᱱᱤ ᱴᱷᱮᱱ ᱧᱮᱞ ᱚᱪᱚᱭᱮᱱ ᱛᱮ ᱢᱮᱱ ᱠᱮᱫᱟ, ᱤᱧ ᱫᱚ ᱟᱢᱨᱮᱱ ᱵᱟᱵᱟ ᱟᱵᱨᱟᱦᱟᱢ ᱨᱮᱱ ᱤᱥᱥᱚᱨ ᱠᱟᱹᱱᱟᱹᱧ, ᱟᱞᱚᱢ ᱵᱚᱛᱚᱨᱚᱜᱼᱟ, ᱮᱱᱛᱮ ᱤᱧ ᱫᱚ ᱟᱢ ᱥᱟᱶᱛᱮ ᱢᱤᱱᱟᱹᱧᱟ᱾ ᱤᱧ ᱨᱮᱱ ᱜᱩᱛᱤ ᱟᱵᱨᱟᱦᱟᱢ ᱞᱟᱹᱜᱤᱫ ᱜᱮ ᱟᱢᱤᱧ ᱵᱷᱚᱨᱟᱢᱟ ᱟᱨ ᱟᱢᱟᱜ ᱵᱚᱸᱥ ᱠᱚᱧ ᱥᱟᱸᱜᱮ ᱚᱪᱚᱭ ᱛᱟᱢᱟ᱾ ᱛᱚᱵᱮ ᱱᱚᱰᱮ ᱟᱵᱨᱟᱦᱟᱢ ᱫᱚ ᱤᱥᱥᱚᱨ ᱨᱮᱱ ᱜᱩᱛᱤ ᱠᱟᱱᱟᱭ, ᱚᱱᱟ ᱵᱚᱱ ᱪᱮᱫ ᱠᱟᱱᱟ ᱵᱚᱱ ᱧᱮᱞᱮᱫ ᱠᱟᱱᱟ ᱵᱚᱱ᱾ ᱟᱨ ᱚᱱᱟ ᱤᱭᱟᱹᱛᱮ ᱪᱮᱫᱟᱜ ᱡᱮ ᱤᱥᱥᱚᱨ ᱨᱮᱱ ᱜᱟᱛᱮ ᱛᱟᱦᱮᱸ ᱠᱟᱱᱟ ᱟᱵᱨᱟᱦᱟᱢ ᱫᱚ, ᱟᱨ ᱩᱱᱤ ᱨᱮᱱ ᱜᱩᱛᱤ ᱦᱚᱸᱭ ᱛᱟᱦᱮᱸ ᱠᱟᱱᱟ, ᱤᱥᱥᱚᱨ ᱫᱚ ᱟᱭᱟᱜ ᱯᱚᱱᱛᱷᱟᱣᱟᱜ ᱠᱚ ᱩᱱᱤ ᱨᱮᱭ ᱥᱚᱫᱚᱨ ᱠᱮᱫᱟ᱾ ᱛᱤᱱᱨᱮ ᱤᱥᱥᱚᱨ ᱵᱟᱵᱟ ᱫᱚ ᱥᱚᱫᱚᱢ ᱟᱨ ᱜᱚᱢᱚᱨᱟᱭ ᱱᱚᱥᱴᱚᱭᱮᱫ ᱠᱟᱱ ᱛᱟᱦᱮᱸᱜᱼᱟ, ᱚᱱᱟ ᱫᱚ ᱟᱵᱨᱟᱦᱟᱢᱮ ᱞᱟᱹᱭ ᱟᱫᱮᱭᱟ᱾ ᱦᱮᱸ, ᱩᱱᱤ ᱟᱡᱛᱮ ᱮ ᱢᱮᱱ ᱠᱮᱫᱟ, "ᱪᱮᱫ ᱩᱱᱤ ᱫᱚ ᱵᱟᱹᱧ ᱵᱟᱰᱟᱭ ᱦᱚᱪᱚᱭᱮᱭᱟ?" ᱟᱨ ᱛᱟᱭᱚᱢ ᱛᱮᱵᱚᱱ ᱧᱮᱞᱮᱫ ᱠᱟᱱᱟ, ᱤᱥᱥᱚᱨ ᱫᱚ ᱩᱱᱤᱭᱮ ᱞᱟᱹᱭ ᱟᱫᱮᱭᱟ᱾ ᱟᱨ ᱟᱵᱨᱟᱦᱟᱢ ᱫᱚ ᱞᱚᱛ ᱞᱟᱹᱜᱤᱫ ᱮ ᱠᱚᱭ ᱠᱮᱫᱟ᱾ ᱡᱤᱥᱩ ᱫᱚ ᱟᱵᱚ ᱦᱚᱸ ᱟᱡ ᱨᱮᱱ ᱜᱟᱛᱮᱭᱮ ᱢᱮᱱ ᱠᱟᱣᱟᱫ ᱵᱚᱱᱟ᱾ ᱟᱫᱚ ᱚᱱᱟ ᱤᱭᱟᱹᱛᱮ ᱟᱵᱚ ᱫᱚ ᱩᱱᱤᱭᱟᱜ ᱦᱩᱠᱩᱢ ᱠᱚ ᱵᱟᱛᱟᱣ ᱨᱮᱭᱟᱜ ᱡᱟᱹᱨᱩᱲ ᱠᱟᱱ ᱛᱟᱵᱚᱱᱟ᱾ ᱩᱱᱤᱭᱟᱜ ᱦᱩᱠᱩᱢ ᱫᱚ ᱪᱮᱫ ᱠᱟᱱᱟ? ᱫᱩᱞᱟᱹᱲ ᱨᱮ ᱛᱟᱦᱮᱱ, ᱥᱚᱱᱚᱛ ᱡᱤᱵᱚᱱ ᱠᱷᱮᱢᱟᱣ, ᱢᱤᱫ ᱮᱴᱟᱜ ᱠᱚ ᱫᱩᱞᱟᱹᱲ, ᱦᱮᱸ? ᱟᱨ ᱫᱩᱞᱟᱹᱲ ᱫᱚ ᱪᱮᱫ ᱞᱮᱠᱟᱛᱮ ᱥᱚᱫᱚᱨᱚᱜᱼᱟ? ᱠᱟᱹᱢᱤ ᱛᱮ ᱥᱚᱫᱚᱨᱚᱜᱼᱟ᱾ ᱡᱮᱞᱮᱠᱟ ᱤᱥᱚᱨ ᱵᱟᱵᱟ ᱟᱡ ᱮ ᱫᱩᱞᱟᱹᱲᱮᱫ ᱵᱚᱱᱟ, ᱚᱱᱟ ᱫᱚ ᱠᱟᱹᱢᱤ ᱛᱮ ᱥᱚᱫᱚᱨ ᱠᱮᱫᱟ, ᱟᱡ ᱨᱮᱱ ᱦᱚᱯᱚᱱᱮ ᱮᱢ ᱠᱮᱫᱮᱭᱟ᱾ ᱡᱚᱦᱟᱱᱟ ᱵᱷᱟᱜᱮ ᱥᱚᱢᱵᱟᱫ ᱟᱨ ᱚᱱᱟ ᱨᱮᱭᱟᱜ 3 ᱦᱟᱹᱴᱤᱧ ᱟᱨ 16 ᱠᱚᱞᱮᱢ ᱫᱟ, ᱤᱥᱚᱨ ᱫᱚ ᱫᱷᱟᱹᱨᱛᱤ ᱨᱮᱱ ᱠᱚ ᱱᱚᱝᱠᱟᱭ ᱫᱩᱞᱟᱹᱲ ᱠᱮᱫ ᱠᱚᱣᱟ, ᱟᱡ ᱨᱮᱱ ᱮᱥᱠᱟᱨ ᱡᱟᱱᱟᱢ ᱦᱚᱯᱚᱱ ᱜᱮᱭ ᱮᱢ ᱠᱮᱫᱮᱭᱟ, ᱡᱮᱢᱚᱱ ᱩᱱᱤ ᱨᱮ ᱯᱟᱹᱛᱭᱟᱹᱣ ᱢᱤᱫ ᱠᱮ ᱢᱤᱫ ᱦᱚᱲ ᱟᱞᱚ ᱠᱚ ᱱᱚᱥᱴᱚᱜ, ᱵᱤᱪᱠᱚᱢ ᱡᱟᱭ ᱡᱩᱜᱽ ᱡᱤᱭᱚᱱ ᱛᱟᱦᱮᱱ ᱛᱟᱠᱚ᱾ ᱚᱱᱠᱟᱜᱮ ᱨᱳᱢᱤ ᱠᱚᱣᱟᱜ ᱪᱤᱴᱷᱤ 5ᱭᱟ ᱦᱟᱹᱴᱤᱧ 8 ᱠᱚᱞᱮ ᱢᱮᱱᱫᱟ, ᱢᱮᱱᱠᱷᱟᱱ ᱤᱥᱚᱨ ᱫᱚ ᱟᱵᱚᱭ ᱫᱩᱞᱟᱹᱲ ᱠᱮᱫ ᱵᱚᱱ, ᱚᱱᱟ ᱨᱮᱭᱟᱜ ᱪᱤᱱᱦᱟᱹ ᱫᱚ ᱱᱚᱣᱟ ᱜᱮ, ᱠᱟᱹᱭ ᱦᱚᱲ ᱵᱚᱱ ᱛᱟᱦᱮᱸ ᱠᱟᱱ ᱨᱮᱜᱮ ᱢᱟᱹᱥᱤ ᱫᱚ ᱟᱵᱚ ᱞᱟᱹᱜᱤᱫ ᱡᱤᱣᱤᱭᱮ ᱮᱢ ᱠᱮᱫᱟ᱾ ᱛᱚᱵᱮ ᱤᱥᱚᱨᱟᱜ ᱫᱩᱞᱟᱹᱲ ᱫᱚ ᱱᱚᱝᱠᱟᱛᱮ ᱥᱚᱫᱚᱨ ᱮᱱᱟ ᱡᱮ ᱡᱤᱥᱩ ᱟᱵᱚ ᱞᱟᱹᱜᱤᱫ ᱠᱨᱩᱥ ᱨᱮ ᱜᱚᱡ ᱮᱱᱟ, ᱟᱨ ᱚᱠᱚᱭ ᱫᱚ ᱟᱡ ᱤᱥᱚᱨ ᱨᱮᱱ ᱮᱥᱠᱟᱨ ᱦᱚᱯᱚᱱᱮ ᱛᱟᱦᱮᱸ ᱠᱟᱱ, ᱩᱱᱤᱜᱮ ᱟᱵᱚ ᱞᱟᱹᱜᱤᱫ ᱮ ᱮᱢ ᱠᱮᱫᱟ᱾ ᱛᱚᱵᱮ ᱫᱩᱞᱟᱹᱲ ᱫᱚ ᱠᱟᱹᱢᱤᱛᱮ ᱥᱚᱫᱚᱨᱚᱜᱼᱟ᱾ ᱚᱱᱠᱟᱜᱮ ᱟᱵᱚ ᱦᱚᱸ ᱠᱟᱹᱢᱤᱛᱮ ᱥᱚᱫᱚᱨ ᱨᱮᱭᱟᱜ ᱡᱟᱹᱨᱩᱲ ᱠᱟᱱ ᱛᱟᱵᱚᱱᱟ᱾ ᱟᱵᱚ ᱫᱚ ᱢᱟᱹᱥᱤ ᱡᱤᱥᱩ ᱨᱮᱱ ᱜᱟᱛᱮ ᱠᱟᱱ ᱠᱷᱟᱱ ᱟᱵᱚ ᱫᱚ ᱩᱱᱤ ᱵᱚᱱ ᱫᱩᱞᱟᱹᱲᱮᱭᱟ ᱟᱨ ᱩᱱᱤᱭᱟᱜ ᱦᱩᱠᱩᱢ ᱠᱚ ᱟᱵᱚ ᱫᱚᱵᱚᱱ ᱵᱟᱛᱟᱣᱟ᱾ ᱤᱥᱚᱨ ᱵᱟᱵᱟ ᱟᱵᱚ ᱛᱮᱦᱮᱧ ᱟᱵᱚ ᱡᱚᱛᱚ ᱠᱚᱭ ᱯᱷᱚᱨ ᱵᱚᱱ ᱢᱟ᱾ ᱟᱵᱚ ᱫᱚ ᱛᱮᱦᱮᱧ ᱱᱚᱣᱟ ᱵᱚᱱ ᱟᱸᱡᱚᱢ ᱠᱮᱫᱟ ᱡᱮ ᱡᱤᱥᱩ ᱫᱚᱭ ᱥᱟᱹᱨᱤ ᱫᱟᱨᱠᱷᱟᱱᱟᱹᱲᱤ ᱠᱟᱱᱟ ᱟᱨ ᱵᱟᱵᱟ ᱫᱚᱭ ᱪᱟᱪᱟᱥᱤᱡ ᱠᱟᱱᱟ, ᱢᱟᱹᱞᱤᱠ ᱠᱟᱱᱟᱭ᱾ ᱟᱨ ᱟᱵᱚ ᱡᱚᱛᱚ ᱵᱤᱥᱣᱟᱹᱥᱤ ᱠᱚᱫᱚ ᱵᱚᱱ ᱰᱟᱹᱨ ᱠᱚ ᱠᱟᱱᱟ ᱟᱨ ᱜᱟᱛᱮ ᱠᱚ ᱠᱟᱱᱟ ᱵᱚᱱ᱾ ᱟᱵᱚ ᱫᱚ ᱰᱟᱹᱨ ᱞᱮᱠᱟᱛᱮ ᱩᱱᱤ ᱨᱮ ᱵᱮᱱᱟᱣ ᱠᱟᱭ ᱛᱟᱦᱮᱱ ᱡᱟᱹᱨᱩᱲ ᱠᱟᱱ ᱛᱟᱵᱚᱱᱟ, ᱡᱮᱢᱚᱱ ᱰᱷᱮᱨ ᱵᱚᱱ ᱡᱚ ᱫᱟᱲᱮᱭᱟᱜ᱾ ᱡᱩᱫᱤ ᱡᱚ ᱵᱟᱵᱚᱱ ᱟᱹᱜᱩᱭ ᱠᱷᱟᱱ, ᱛᱚᱵᱮ ᱟᱵᱚ ᱫᱚᱵᱚᱱ ᱢᱟᱜ ᱜᱤᱰᱤ ᱦᱚᱪᱚᱜᱼᱟ᱾ ᱟᱨ ᱡᱩᱫᱤ ᱵᱚᱱ ᱡᱚᱜ ᱠᱷᱟᱱ, ᱛᱚᱵᱮ ᱠᱷᱟᱱ ᱟᱵᱚ ᱫᱚᱵᱚᱱ ᱠᱟᱢᱟᱱ ᱦᱚᱪᱚᱜᱼᱟ, ᱡᱮᱢᱚᱱ ᱡᱟᱣ ᱜᱮᱵᱚᱱ ᱡᱚᱜ᱾ ᱟᱵᱚ ᱫᱚ ᱩᱱᱤ ᱨᱮᱱ ᱜᱟᱛᱮ ᱦᱚᱸ ᱠᱟᱱᱟ ᱵᱚᱱ, ᱛᱚᱵᱮ ᱜᱟᱛᱮ ᱞᱮᱠᱟᱛᱮ ᱟᱵᱚ ᱫᱚ ᱩᱱᱤᱭᱟᱜ ᱦᱩᱠᱩᱢ ᱵᱟᱛᱟᱣ ᱦᱩᱭᱩᱜ ᱛᱟᱵᱚᱱᱟ᱾ ᱤᱥᱚᱨ ᱵᱟᱵᱟ ᱡᱚᱛᱚ ᱠᱚᱭ ᱵᱷᱚᱨ ᱵᱚᱱ ᱢᱟ ᱱᱤᱭᱟᱹ ᱠᱟᱛᱷᱟ ᱛᱮ᱾ ᱫᱮᱞᱟ ᱵᱚᱱ ᱠᱚᱭᱟ᱾ ᱥᱟᱱᱟᱢ ᱫᱟᱲᱮᱭᱟᱱ ᱡᱤᱣᱤ ᱤᱥᱚᱨ ᱵᱟᱵᱟ, ᱟᱹᱰᱤ ᱞᱮ ᱥᱟᱨᱦᱟᱣᱮᱫ ᱢᱮ ᱠᱟᱱᱟ᱾ ᱛᱮᱦᱮᱧ ᱟᱢ ᱫᱚ ᱟᱢᱟᱜ ᱠᱟᱛᱷᱟ ᱟᱸᱡᱚᱢ ᱨᱮᱢ ᱵᱷᱚᱨ ᱠᱟᱣᱟᱫ ᱞᱮᱭᱟ᱾ ᱯᱨᱚᱵᱷᱩ, ᱟᱞᱮ ᱫᱚ ᱵᱤᱥᱣᱟᱹᱥᱤᱭᱟᱜ, ᱯᱨᱚᱵᱷᱩ, ᱟᱢ ᱛᱩᱞᱩᱡ ᱥᱚᱢᱵᱚᱱᱫᱷ ᱟᱨ ᱫᱟᱹᱭᱤᱠ ᱵᱟᱵᱚᱫ ᱛᱮ ᱟᱞᱮ ᱫᱚᱞᱮ ᱟᱸᱡᱚᱢ ᱠᱮᱫᱟ᱾ ᱟᱞᱮ ᱫᱚᱞᱮ ᱟᱸᱡᱚᱢ ᱠᱮᱫᱟ, ᱯᱨᱚᱵᱷᱩ, ᱟᱞᱮ ᱫᱚᱞᱮ ᱰᱟᱹᱨ ᱠᱚ ᱠᱟᱱᱟ, ᱚᱱᱟ ᱤᱭᱟᱹᱛᱮ ᱟᱢᱨᱮ ᱵᱮᱱᱟᱣ ᱟᱠᱟᱭ ᱛᱟᱦᱮᱱ ᱡᱟᱹᱨᱩᱲ ᱠᱟᱱᱟ᱾ ᱟᱞᱮ ᱫᱚᱞᱮ ᱟᱸᱡᱚᱢ ᱠᱮᱫᱟ, ᱯᱨᱚᱵᱷᱩ, ᱟᱞᱮ ᱫᱚ ᱟᱢᱨᱮᱱ ᱜᱟᱛᱮ ᱠᱚ ᱠᱟᱱᱟ, ᱚᱱᱟᱛᱮ ᱟᱢᱟᱜ ᱦᱩᱠᱩᱢ ᱠᱚ ᱵᱟᱛᱟᱣ ᱡᱟᱹᱨᱩᱲ ᱜᱮ ᱛᱟᱞᱮᱭᱟ᱾ ᱮᱱᱛᱮ ᱰᱟᱹᱨ ᱞᱮᱠᱟᱛᱮ ᱟᱞᱮ ᱫᱚ ᱟᱢ ᱨᱮᱞᱮ ᱛᱟᱦᱮᱱ ᱠᱷᱟᱱ ᱟᱢᱟᱜ ᱡᱤᱭᱚᱱ ᱟᱞᱮ ᱨᱮ ᱦᱤᱡᱩᱜᱼᱟ᱾ ᱟᱨ ᱜᱟᱛᱮ ᱠᱚᱞᱮ ᱛᱟᱦᱮᱱ ᱠᱷᱟᱱ ᱟᱞᱮ ᱫᱚ ᱟᱢᱟᱜ ᱯᱚᱱᱛᱷᱟᱣᱟᱜ ᱠᱚ, ᱟᱢᱟᱜ ᱵᱷᱮᱫ ᱠᱟᱛᱷᱟ ᱠᱚ ᱟᱞᱮ ᱫᱚᱞᱮ ᱵᱟᱰᱟᱭ ᱫᱟᱲᱮᱭᱟᱜᱼᱟ, ᱟᱢᱟᱜ ᱥᱟᱱᱟ ᱠᱚᱞᱮ ᱵᱟᱰᱟᱭ ᱫᱟᱲᱮᱭᱟᱜᱼᱟ᱾ ᱛᱮᱦᱮᱧ ᱟᱢᱟᱜ ᱠᱟᱛᱷᱟ ᱟᱸᱡᱚᱢ ᱟᱠᱟᱫ ᱡᱚᱛᱚ ᱠᱚ ᱵᱷᱚᱨ ᱟᱞᱮ ᱢᱮ, ᱟᱨ ᱡᱚᱛᱚ ᱠᱚᱜᱮ ᱟᱞᱮ ᱫᱚ ᱟᱢ ᱛᱩᱞᱩᱡ ᱢᱤᱫᱴᱮᱱ ᱢᱚᱡᱽ ᱥᱚᱢᱵᱚᱱᱫᱷ ᱫᱚᱦᱚᱭ ᱨᱮ ᱜᱚᱲᱚ ᱟᱞᱮ ᱢᱮ, ᱟᱨ ᱟᱞᱮᱭᱟᱜ ᱚᱠᱟ ᱫᱟᱹᱭᱤᱠ ᱠᱟᱱ ᱟᱢ ᱯᱨᱚᱛᱤ ᱛᱮ, ᱚᱱᱟ ᱟᱞᱮ ᱫᱚ ᱱᱤᱵᱷᱟᱣ ᱞᱟᱹᱜᱤᱫ ᱜᱚᱲᱚ ᱟᱞᱮ ᱢᱮ ᱯᱨᱚᱵᱷᱩ᱾ ᱤᱥᱚᱨ ᱵᱟᱵᱟ, ᱠᱟᱹᱴᱤᱡ ᱞᱟᱹᱴᱩ ᱥᱟᱱᱟᱢ ᱠᱚ ᱵᱷᱚᱨ ᱟᱞᱮ ᱢᱮ᱾ ᱫᱷᱟᱹᱨᱛᱤ ᱞᱮ ᱴᱩᱸᱰᱟᱹᱝ ᱠᱟᱱᱟ, ᱟᱞᱮ ᱫᱚ ᱟᱹᱰᱤ ᱫᱷᱟᱣ ᱟᱢ ᱠᱷᱚᱱ ᱞᱮ ᱯᱷᱟᱨᱟᱠᱚᱜ ᱠᱟᱱᱟ᱾ ᱮ ᱤᱥᱚᱨ ᱵᱟᱵᱟ, ᱚᱱᱠᱟᱱ ᱚᱠᱛᱮ ᱨᱮ ᱫᱟᱭᱟ ᱟᱞᱮ ᱢᱮ ᱟᱨ ᱟᱢ ᱥᱩᱨ ᱨᱮ ᱚᱨ ᱟᱹᱜᱩ ᱞᱮᱢ, ᱡᱮᱢᱚᱱ ᱟᱢ ᱛᱩᱞᱩᱡ ᱟᱞᱮᱭᱟᱜ ᱢᱚᱡᱽ ᱥᱚᱢᱵᱚᱱᱫᱷ ᱛᱟᱦᱮᱱ, ᱡᱚᱲᱟᱣ ᱠᱟᱭ ᱞᱮ ᱛᱟᱦᱮᱱ, ᱟᱨ ᱟᱢᱨᱮᱱ ᱜᱟᱛᱮ ᱞᱮᱠᱟᱜᱮ ᱟᱞᱮ ᱫᱚ ᱡᱤᱭᱚᱱ ᱞᱮ ᱠᱷᱮᱢᱟᱣ᱾ ᱦᱮᱸ ᱯᱨᱚᱵᱷᱩ, ᱟᱢᱨᱮᱱ ᱜᱩᱛᱤᱢ ᱞᱟᱲᱪᱟᱲ ᱠᱮᱫᱮ ᱛᱮ ᱟᱹᱰᱤ ᱟᱹᱰᱤ ᱥᱟᱨᱦᱟᱣ᱾ ᱡᱚᱛᱚ ᱟᱢᱟᱜ ᱛᱤ ᱨᱮᱜᱮ ᱞᱮ ᱡᱤᱢᱟᱹ ᱠᱮᱫᱟ᱾ ᱟᱞᱮᱭᱟᱜ ᱠᱟᱹᱭ ᱜᱷᱟᱹᱴ ᱠᱚ ᱠᱟᱹᱭ ᱛᱟᱞᱮ ᱢᱮ᱾ ᱦᱩᱰᱤᱧ ᱰᱷᱮᱨ ᱠᱚᱭ ᱡᱚᱝ ᱵᱟᱵᱟ ᱡᱤᱥᱩ ᱢᱟᱹᱥᱤ ᱧᱩᱛᱩᱢ ᱛᱮ ᱟᱸᱡᱚᱢ ᱛᱟᱞᱮ ᱢᱮ᱾ ᱟᱢᱮᱱ᱾ ᱡᱚᱛᱚ ᱠᱚ ᱡᱚᱦᱟᱨ᱾